ᱳᱭᱮᱥᱴ ᱵᱮᱝᱜᱚᱞ ᱠᱷᱚᱱ ᱥᱟᱨᱱᱟ ᱫᱷᱚᱨᱚᱢ ᱵᱤᱞ ᱯᱟᱥ ᱞᱟᱹᱜᱤᱫ ᱥᱮ ᱠᱳᱞ ᱞᱟᱹᱜᱤᱫ ᱥᱟᱨᱱᱟ ᱫᱷᱚᱨᱚᱢ ᱦᱚᱲ ᱡᱟᱦᱟᱸᱭ ᱠᱚᱯᱮ ᱢᱟᱱᱟᱣ ᱵᱟᱛᱟᱣ ᱮᱫᱟ ᱥᱮ ᱡᱟᱦᱟᱸᱭ ᱯᱮ ᱞᱟᱹᱭ ᱮᱫᱟ, ᱢᱩᱰᱟᱹ ᱠᱚᱛᱟᱢ, ᱢᱟᱦᱞᱮ ᱠᱚᱛᱟᱢ, ᱠᱷᱟᱲᱭᱟ ᱠᱚᱛᱟᱢ, ᱛᱤᱱᱟᱹᱜ ᱯᱮ ᱞᱟᱹᱲᱦᱟᱹᱭ ᱞᱮᱫᱟ? ᱡᱚᱡᱚ ᱠᱟᱱ᱾ ᱢᱮᱱᱠᱷᱟᱱ ᱜᱩᱱ ᱛᱮᱫ ᱫᱚ ᱡᱚᱡᱚ ᱠᱟᱱ, ᱦᱮᱸ᱾ ᱜᱩᱱ ᱛᱮᱫ, ᱟᱨ ᱪᱮᱫᱟᱜ ᱧᱩᱛᱩᱢ ᱛᱮᱫ ᱡᱚᱡᱚ ᱠᱟᱱ ᱟᱨ ᱜᱩᱱ ᱛᱮᱫ ᱡᱚᱡᱚ ᱠᱟᱱ ᱠᱟᱛᱷᱟᱢ ᱞᱟᱹᱭ ᱮᱫᱟ? ᱟᱫᱚ ᱚᱠᱟ ᱞᱮᱠᱟᱛᱮᱢ ᱩᱯᱨᱩᱢᱟ ᱟᱢ ᱫᱚ? ᱟᱫᱚ ᱟᱯᱮ ᱫᱚᱯᱮ ᱞᱟᱹᱭ ᱮᱫᱟ, ᱜᱚᱝᱠᱮ, ᱟᱸᱡᱚᱢ ᱢᱮ, ᱟᱸᱡᱚᱢ ᱢᱮ᱾ ᱜᱚᱝᱠᱮ, ᱟᱸᱡᱚᱢ ᱢᱮ, ᱟᱯᱮ ᱫᱚᱯᱮ ᱞᱟᱹᱭ ᱮᱫᱟ ᱡᱮ ᱧᱩᱛᱩᱢ ᱫᱚ ᱥᱟᱨᱱᱟ ᱠᱟᱱᱟ, ᱧᱩᱛᱩᱢ ᱛᱮᱫ ᱫᱚ ᱥᱟᱨᱱᱟ ᱠᱟᱱᱟ, ᱚᱱᱟ ᱥᱟᱨᱱᱟ ᱨᱮᱱᱟᱜ ᱜᱩᱱ ᱛᱮᱫ ᱜᱮ ᱥᱟᱹᱨᱤ ᱠᱟᱱᱟ, ᱛᱟᱭ ᱛᱚ? ᱦᱮᱸ, ᱦᱮᱸ, ᱥᱟᱹᱨᱤ ᱠᱟᱱᱟ᱾ ᱟᱪᱪᱷᱟ, ᱚᱱᱟ ᱜᱩᱱ ᱛᱮᱫ ᱛᱮᱜᱮ, ᱟᱸᱡᱚᱢ ᱢᱮ, ᱟᱞᱮ ᱡᱩᱫᱤ ᱚᱱᱟ ᱜᱩᱱ ᱠᱟᱱᱟ ᱡᱟᱦᱟᱸ, ᱚᱱᱟ ᱜᱩᱱ ᱛᱮᱫ ᱛᱮᱜᱮ ᱟᱞᱮ ᱡᱩᱫᱤ ᱞᱮ ᱫᱷᱚᱨᱚᱢ ᱠᱮᱫᱟ, ᱚᱥᱩᱵᱤᱫᱷᱟ ᱪᱮᱫ ᱦᱩᱭᱱᱟ? ᱵᱟᱝ, ᱟᱞᱮ ᱚᱥᱩᱵᱤᱫᱷᱟ ᱵᱟᱹᱱᱩᱜᱼᱟ᱾ ᱟᱯᱮᱭᱟᱜ ᱫᱚ ᱵᱟᱹᱧ ᱞᱟᱹᱭᱫᱟ, ᱚᱥᱩᱵᱤᱫᱷᱟ ᱡᱟᱦᱟᱸᱭᱟᱜ ᱜᱮ ᱦᱮᱱᱟᱜᱼᱟ ᱠᱤ? ᱵᱟᱹᱱᱩᱜᱼᱟ᱾ ᱟᱫᱚ ᱱᱩᱠᱩ ᱠᱚ ᱵᱮᱠᱠᱷᱟᱭᱮᱫ ᱛᱟᱵᱚᱱᱟ, ᱱᱩᱠᱩ ᱠᱚ ᱵᱮᱠᱠᱷᱟᱭᱮᱫ ᱛᱟᱵᱚᱱᱟ, ᱞᱟᱹᱭ ᱧᱩᱛᱩᱢ ᱫᱚ ᱚᱱᱟ ᱵᱟᱝ ᱦᱩᱭ ᱫᱟᱲᱮᱭᱟᱜᱼᱟ, ᱧᱩᱛᱩᱢ ᱫᱚ ᱵᱟᱝ ᱦᱩᱭ ᱫᱟᱲᱮᱭᱟᱜᱼᱟ᱾ ᱪᱮᱫᱟᱜ ᱵᱟᱝ ᱦᱩᱭ ᱫᱟᱲᱮᱭᱟᱜᱼᱟ? ᱚᱠᱚᱭ ᱞᱟᱹᱭ ᱧᱩᱛᱩᱢ ᱵᱟᱝ ᱦᱩᱭ ᱫᱟᱲᱮᱭᱟᱜᱼᱟ? ᱜᱩᱱ ᱟᱛᱮ ᱠᱤ ᱧᱩᱛᱩᱢ ᱵᱟᱝ ᱦᱩᱭᱩᱜᱼᱟ ᱡᱟᱦᱟᱸᱭᱟᱜ? ᱦᱩᱭᱩᱜᱼᱟ, ᱢᱮᱱᱠᱷᱟᱱ ᱚᱠᱟ ᱞᱮᱠᱟᱛᱮᱢ ᱦᱚᱦᱚᱣᱟᱭᱟ? ᱟᱨ ᱡᱚᱡᱚ ᱚᱠᱟ ᱞᱮᱠᱟᱛᱮᱢ ᱦᱚᱦᱚᱣᱟᱭᱫᱟ ᱟᱢ ᱫᱚ? ᱵᱩᱡᱷᱟᱹᱣ ᱫᱚ ᱪᱤᱠᱟᱹᱛᱮ? ᱡᱚᱡᱚ ᱫᱚ ᱧᱩᱛᱩᱢ ᱠᱟᱱ᱾ ᱟᱨ ᱛᱟᱦᱞᱮ ᱡᱚᱡᱚ ᱜᱩᱱ ᱫᱚ ᱦᱩᱭᱩᱜ ᱠᱟᱱᱟ ᱥᱟᱹᱨᱤ᱾ ᱵᱟᱝ, ᱵᱟᱝ, ᱡᱚᱡᱚ ᱨᱮᱱᱟᱜ ᱤᱭᱟᱹ ᱧᱩᱛᱩᱢ ᱫᱚ ᱛᱟᱦᱞᱮ ᱪᱮᱫ? ᱡᱚᱡᱚ ᱨᱮᱱᱟᱜ ᱧᱩᱛᱩᱢ ᱦᱩᱭᱩᱜ ᱠᱟᱱᱟ, ᱧᱩᱛᱩᱢ ᱜᱮ ᱡᱚᱡᱚ ᱠᱟᱱ᱾ ᱦᱳᱭ, ᱟᱨ ᱜᱩᱱ ᱫᱚ ᱢᱟᱱᱮ ᱡᱚᱡᱚᱣᱟ᱾ ᱟᱫᱚ ᱚᱥᱩᱵᱤᱫᱷᱟ ᱚᱠᱟ ᱴᱷᱮᱱ ᱪᱤᱠᱟᱹᱭᱮᱱᱟ? ᱵᱟᱝ, ᱟᱫᱚ ᱟᱞᱮ ᱛᱚ ᱵᱟᱞᱮ ᱡᱩᱫᱤ ᱟᱸᱡᱚᱢ ᱢᱮ, ᱚᱱᱟ ᱜᱩᱱ ᱛᱮᱫ ᱜᱮ ᱡᱩᱫᱤ, ᱚᱱᱟ ᱵᱟᱪᱷᱟᱣ ᱡᱟᱝ ᱛᱮᱫ ᱜᱮ ᱡᱩᱫᱤ ᱦᱟᱛᱟᱣᱟᱭ, ᱡᱟᱝ ᱛᱮᱫ ᱜᱮ ᱡᱩᱫᱤ ᱡᱟᱦᱟᱸᱭᱮ ᱦᱟᱛᱟᱣᱟ, ᱪᱚᱠᱟᱜ ᱛᱮ ᱜᱤᱰᱤ ᱠᱟᱜᱼᱟ, ᱚᱥᱩᱵᱤᱫᱷᱟ ᱪᱮᱫ ᱠᱟᱱᱟ? ᱵᱟᱝ, ᱟᱞᱮ ᱛᱚ ᱚᱥᱩᱵᱤᱫᱷᱟ ᱵᱟᱹᱱᱩᱜᱼᱟ, ᱟᱯᱮ ᱜᱮ ᱚᱠᱟ ᱞᱮᱠᱟ ᱯᱮ ᱞᱟᱹᱭᱮᱫ ᱛᱟᱵᱚᱱᱟ, ᱟᱞᱮ ᱫᱚ ᱟᱸᱡᱚᱢ ᱢᱮ, ᱟᱞᱮ ᱫᱚ ᱥᱟᱨᱱᱟ ᱨᱮᱫᱚ ᱫᱚᱢᱮ ᱚᱥᱩᱵᱤᱫᱷᱟ ᱛᱟᱞᱮ᱾ ᱟᱯᱮ ᱜᱮᱯᱮ ᱞᱟᱹᱭᱫᱟ ᱥᱟᱹᱨᱤ ᱦᱚᱸ ᱡᱟᱦᱟᱸ, ᱥᱟᱨᱱᱟ ᱦᱚᱸ ᱡᱟᱦᱟᱸ, ᱚᱱᱟ ᱜᱮ ᱠᱟᱱᱟ, ᱞᱟᱹᱭ ᱫᱟᱯᱮ, ᱟᱯᱮ ᱯᱮ ᱞᱟᱹᱭᱫᱟ᱾ ᱠᱤᱱᱛᱩ ᱟᱞᱮᱭᱟᱜ ᱠᱟᱛᱷᱟ ᱫᱚ ᱥᱟᱨᱱᱟ ᱡᱟᱦᱟᱸ ᱠᱟᱱᱟ, ᱥᱟᱨᱱᱟ ᱫᱚ ᱮᱴᱟᱜ ᱦᱚᱲᱟᱜ ᱫᱷᱚᱨᱚᱢ ᱠᱟᱱᱟ᱾ ᱟᱞᱮ ᱫᱚ ᱵᱟᱞᱮ ᱥᱤᱠᱟᱹᱨ ᱫᱟᱲᱮᱭᱟᱜ ᱠᱟᱱᱟ᱾ ᱟᱢ ᱞᱟᱹᱭ ᱠᱟᱱᱟᱢ, ᱢᱮᱱᱠᱷᱟᱱ ᱚᱱᱟ ᱫᱚ ᱱᱚᱰᱮ ᱢᱟ ᱟᱞᱮ ᱴᱷᱮᱱ ᱢᱟ ᱚᱱᱠᱟᱱᱟᱜ ᱫᱚ ᱟᱫᱚ ᱟᱯᱮ ᱴᱷᱮᱱ ᱵᱟᱝ ᱦᱚᱸ ᱛᱟᱦᱮᱸ ᱫᱟᱲᱮᱭᱟᱜᱼᱟ, ᱚᱱᱟ ᱫᱚ ᱟᱞᱟᱫᱟ ᱵᱤᱥᱚᱭ ᱠᱟᱱᱟ᱾ ᱢᱩᱸᱰᱟᱹ ᱠᱚ ᱞᱟᱹᱭ ᱮᱫᱟ ᱡᱮ ᱟᱞᱮᱭᱟᱜ ᱠᱟᱱᱟ ᱥᱟᱨᱱᱟ ᱫᱷᱚᱨᱚᱢ᱾ ᱥᱟᱱᱛᱟᱲ, ᱟᱞᱮ ᱥᱟᱱᱛᱟᱲ ᱞᱮ ᱞᱟᱹᱭ ᱮᱫᱟ, ᱵᱟᱝ, ᱥᱟᱨᱱᱟ ᱫᱷᱚᱨᱚᱢ ᱫᱚ ᱵᱟᱝ ᱠᱟᱱᱟ ᱟᱞᱮᱭᱟᱜ, ᱚᱱᱟ ᱫᱚ ᱢᱩᱸᱰᱟᱹᱣᱟᱜ ᱠᱟᱱᱟ᱾ ᱢᱩᱸᱰᱟᱹ ᱟᱨ ᱥᱟᱱᱛᱟᱲ ᱢᱚᱫᱽᱫᱷᱮ ᱯᱷᱟᱨᱟᱠ ᱢᱮᱱᱟᱜᱼᱟ᱾ ᱚᱱᱟ ᱠᱷᱟᱹᱛᱤᱨ ᱜᱮ ᱡᱷᱚᱛᱚ ᱠᱤᱪᱷᱩ ᱟᱞᱟᱫᱟ ᱛᱟᱵᱚᱱᱟ᱾ ᱢᱩᱸᱰᱟᱹ ᱥᱟᱞᱟᱜ ᱟᱵᱚᱣᱟᱜ ᱠᱟᱞᱪᱟᱨ, ᱟᱵᱚᱣᱟᱜ ᱢᱟᱱᱮ ᱵᱤᱦᱟᱹ ᱵᱟᱯᱞᱟ ᱠᱷᱚᱱ ᱮᱦᱚᱵ ᱠᱟᱛᱮ ᱯᱮᱲᱟ ᱯᱟᱹᱲᱦᱟᱹ ᱦᱚᱸ ᱟᱵᱚ ᱫᱚ ᱵᱟᱵᱚ ᱤᱭᱟᱹᱜᱼᱟ᱾ ᱟᱫᱚ ᱜᱚᱢᱠᱮ, ᱱᱚᱰᱮ ᱡᱚᱛᱚ ᱜᱮ ᱴᱷᱤᱠᱮᱢ ᱞᱟᱹᱭᱫᱟ, ᱢᱤᱫᱴᱷᱮᱱ ᱠᱟᱹᱴᱤᱡ ᱮᱛᱚᱢᱟᱜ ᱠᱟᱱᱟᱢ, ᱦᱮᱸ? ᱚᱠᱟ ᱞᱮᱠᱟ ᱱᱚᱰᱮ ᱞᱟᱹᱭ ᱫᱟᱢ ᱥᱟᱱᱛᱟᱲ ᱥᱩᱢᱩᱝ ᱫᱚ ᱥᱟᱹᱨᱤ ᱫᱷᱚᱨᱚᱢ, ᱢᱮᱱᱠᱷᱟᱱ ᱱᱚᱰᱮ ᱫᱚ ᱢᱟᱦᱞᱮ ᱦᱟᱴᱟᱜ ᱮᱢ ᱵᱮᱵᱚᱦᱟᱨ ᱮᱫᱟ, ᱩᱱᱤ ᱢᱟ ᱮᱴᱟᱜ ᱡᱟᱹᱛ ᱨᱤᱱᱤᱡ ᱠᱟᱱᱟᱭ᱾ ᱚᱱᱟ ᱫᱚ ᱟᱨᱚ ᱮᱴᱟᱜ ᱨᱚᱠᱚᱢᱮᱢ ᱵᱚᱠᱟᱜ ᱠᱟᱱ ᱛᱟᱵᱚᱱᱟ᱾ ᱤᱧ ᱫᱚ ᱱᱚᱣᱟ ᱡᱳᱨ ᱠᱟᱛᱮᱧ ᱞᱟᱹᱭᱟᱢ ᱠᱟᱱᱟ᱾ ᱵᱟᱝ, ᱜᱮᱸᱫᱟᱜ ᱠᱷᱟᱹᱰᱩᱣᱟᱹ ᱫᱚ ᱮᱴᱟᱜ ᱦᱚᱲᱟᱜ ᱵᱮᱵᱚᱦᱟᱨ ᱵᱟᱝ ᱜᱟᱱᱚᱜᱼᱟ᱾ ᱟᱢ ᱜᱮᱸᱫᱟᱜ ᱠᱤᱸᱰᱤ ᱢᱟ ᱥᱟᱱᱟᱢ ᱦᱚᱲᱟᱜ ᱜᱮ ᱵᱮᱵᱚᱦᱟᱨ ᱜᱟᱱᱚᱜᱼᱟ᱾ ᱵᱮᱵᱚᱦᱟᱨ ᱥᱟᱞᱟᱜ ᱫᱚ ᱟᱞᱟᱫᱟ ᱵᱤᱥᱚᱭ ᱠᱟᱱᱟ᱾ ᱢᱟᱱᱮ ᱥᱤᱸᱫᱩᱨ ᱦᱚᱸᱛᱚ ᱛᱟᱦᱞᱮ ᱮᱴᱟᱜ ᱦᱚᱲ ᱠᱚ ᱵᱮᱱᱟᱣᱟ ᱫᱚ᱾ ᱦᱳᱭ, ᱚᱱᱟ ᱫᱚ ᱴᱷᱤᱠ ᱜᱮᱢ ᱞᱟᱹᱭᱟ᱾ ᱛᱟᱦᱞᱮ ᱟᱵᱚ ᱚᱠᱟ ᱨᱮᱵᱚᱱ ᱵᱟᱝ, ᱛᱟᱦᱞᱮ ᱚᱱᱟᱢ ᱵᱮᱵᱚᱦᱟᱨ ᱥᱤᱸᱫᱩᱨ ᱢᱟ ᱴᱤᱰᱟᱹᱜ ᱮᱫ ᱫᱚ᱾ ᱦᱳᱭᱛᱚ, ᱛᱟᱦᱞᱮ ᱟᱵᱚ ᱚᱠᱟ ᱨᱮᱵᱚᱱ ᱮᱴᱠᱮᱴᱚᱬᱮᱭᱮᱫ ᱠᱟᱱᱟ, ᱚᱱᱟᱭ ᱞᱟᱹᱭ᱾ ᱚᱱᱟ ᱫᱚ ᱟᱯᱮ ᱯᱮ ᱮᱴᱠᱮᱴᱚᱬᱮᱜ ᱠᱟᱱᱟ, ᱟᱞᱮ ᱫᱚ ᱵᱟᱝ ᱠᱟᱱᱟ᱾ ᱟᱵᱚ ᱵᱚᱱ ᱫᱚ ᱟᱞᱚᱯᱮ ᱢᱮᱥᱟᱭ ᱛᱟᱵᱚᱱᱟ᱾ ᱠᱟᱨᱚᱱ ᱢᱟᱱᱮ ᱟᱯᱮ ᱢᱟᱱᱮ ᱠᱟᱹᱴᱤᱡ ᱚᱵᱩᱡᱽ ᱠᱷᱟᱹᱛᱤᱨ ᱯᱮ ᱚᱱᱠᱟᱜ ᱠᱟᱱᱟ᱾ ᱟᱯᱮ ᱯᱮ ᱞᱟᱹᱭᱫᱟ ᱟᱞᱮ ᱫᱚ ᱢᱟᱱᱮ ᱤᱭᱟᱹ ᱨᱮᱫᱚ ᱚᱥᱩᱵᱤᱫᱷᱟ ᱵᱟᱹᱱᱩᱜ ᱛᱟᱭᱟ, ᱡᱷᱚᱛᱚ ᱜᱮ ᱢᱤᱫ ᱜᱮᱭᱟ, ᱵᱟᱱᱟᱨ ᱜᱮ ᱢᱤᱫ ᱜᱮᱭᱟ, ᱥᱚᱢᱟᱱ ᱜᱮᱭᱟ᱾ ᱛᱟᱦᱞᱮ ᱡᱩᱫᱤ ᱥᱚᱢᱟᱱ ᱜᱮ ᱠᱷᱟᱱ, ᱵᱟᱱᱟᱨ ᱡᱩᱫᱤ ᱥᱚᱢᱟᱱ ᱜᱮᱭᱟ, ᱥᱟᱹᱨᱤ ᱥᱟᱨᱱᱟ ᱵᱟᱱᱟᱨ ᱜᱮ ᱥᱚᱢᱟᱱ, ᱛᱟᱦᱞᱮ ᱥᱚᱢᱟᱱ ᱜᱮ ᱠᱷᱟᱱ ᱢᱤᱫᱴᱟᱝ ᱨᱮ ᱦᱤᱡᱩᱜ ᱯᱮ ᱥᱮ ᱫᱮᱞᱟ ᱟᱯᱮ, ᱥᱟᱹᱨᱤ ᱨᱮᱜᱮ ᱦᱤᱡᱩᱜ ᱯᱮ᱾ ᱥᱟᱨᱱᱟ ᱟᱫᱚ ᱜᱚᱢᱠᱮ, ᱥᱟᱹᱨᱤ ᱢᱟ ᱥᱟᱱᱟᱢ ᱦᱚᱲ ᱴᱷᱮᱱ ᱜᱮᱛᱚ ᱥᱟᱹᱨᱤ ᱠᱟᱛᱷᱟ ᱢᱮᱱᱟᱜᱼᱟ, ᱚᱱᱟ ᱜᱮ ᱡᱩᱫᱤᱢ ᱫᱷᱚᱨᱚᱢᱟ ᱚᱠᱟ ᱞᱮᱠᱟᱱ ᱵᱟᱹᱱᱩᱜᱼᱟ ᱥᱮ ᱥᱟᱱᱟᱢ ᱦᱚᱲ ᱴᱷᱮᱱ ᱫᱚ᱾ ᱦᱮᱸ? ᱥᱟᱱᱟᱢ ᱦᱚᱲ ᱴᱷᱮᱱ ᱫᱚ ᱵᱟᱹᱱᱩᱜᱼᱟ᱾ ᱱᱚᱜᱼᱚᱭ ᱛᱩᱲᱩᱠ ᱦᱚᱸ ᱥᱟᱹᱨᱤ ᱥᱟᱹᱨᱤ ᱵᱚᱸᱜᱟᱭᱟ, ᱟᱫᱚ ᱥᱟᱹᱨᱤ ᱫᱷᱚᱨᱚᱢ ᱢᱮᱱᱟᱭᱟ᱾ ᱟᱨ ᱠᱩᱲᱵᱤ ᱦᱚᱸ ᱥᱟᱹᱨᱤ ᱥᱟᱹᱨᱤ ᱵᱚᱸᱜᱟᱭᱟ᱾ ᱡᱩᱫᱤ, ᱟᱸᱡᱚᱢ ᱢᱮ, ᱛᱩᱲᱩᱠ ᱡᱩᱫᱤ ᱥᱟᱹᱨᱤ ᱥᱟᱹᱨᱤ ᱵᱚᱸᱜᱟᱭᱟ, ᱥᱟᱹᱨᱤ ᱫᱷᱚᱨᱚᱢᱮ ᱞᱟᱹᱭ ᱠᱮᱫᱟ, ᱱᱟᱯᱟᱭ ᱠᱟᱛᱷᱟ ᱛᱚ᱾ ᱟᱫᱚ ᱚᱱᱟ ᱫᱚ ᱟᱫᱚ ᱜᱚᱯᱚᱰᱚᱜ ᱠᱟᱱ ᱫᱚᱵᱚᱱ ᱟᱵᱚᱱ᱾ ᱵᱟᱝ, ᱵᱟᱝ, ᱵᱟᱭ ᱞᱟᱹᱭᱫᱟ, ᱤᱧ ᱞᱟᱹᱭᱫᱟᱹᱧ, ᱵᱟᱭ ᱞᱟᱹᱭᱫᱟ ᱪᱮᱫᱟᱜ? ᱩᱱᱤ ᱢᱟ ᱥᱟᱹᱨᱤ ᱥᱟᱹᱨᱤ ᱵᱚᱸᱜᱟᱭ᱾ ᱥᱚᱛᱭᱚ ᱡᱩᱫᱤ ᱦᱩᱭᱩᱜᱼᱟ, ᱥᱚᱛᱭᱚ ᱛᱷᱮᱠᱮ ᱟᱨᱚ ᱢᱤᱛᱷᱭᱟᱭ ᱡᱟᱵᱚ ᱠᱮᱱᱚ ᱟᱢᱤ? ᱟᱫᱚ ᱚᱸᱰᱮ ᱦᱚᱸᱛᱚ ᱥᱟᱵ ᱢᱮ ᱡᱩᱫᱤ ᱩᱱᱤ ᱥᱟᱹᱨᱤ ᱥᱟᱹᱨᱤ ᱜᱮ ᱵᱚᱸᱜᱟ, ᱛᱩᱲᱩᱠ ᱥᱟᱹᱨᱤ ᱥᱟᱹᱨᱤ ᱵᱚᱸᱜᱟᱭᱮᱫᱟ, ᱢᱮᱱᱠᱷᱟᱱ ᱪᱮᱫᱟᱜ ᱟᱨ ᱟᱡ ᱫᱚᱭ ᱞᱟᱹᱞᱟᱹᱭ ᱠᱟᱱᱟ ᱟᱨᱚ ᱡᱮ ᱟᱞᱮ ᱫᱚ ᱤᱥᱞᱟᱢ ᱪᱮᱫᱟᱜ ᱮ ᱞᱟᱹᱞᱟᱹᱭ ᱠᱟᱱᱟ? ᱦᱳᱭᱛᱚ, ᱟᱫᱚ ᱥᱟᱹᱨᱤ ᱠᱟᱛᱷᱟ ᱢᱟ ᱱᱚᱸᱰᱮ ᱠᱷᱚᱱᱟᱜ ᱧᱟᱢᱮᱱ ᱫᱚ, ᱥᱟᱹᱨᱤ ᱥᱟᱹᱨᱤ ᱵᱚᱱ ᱟᱪᱟᱨ ᱠᱮᱫᱟ, ᱵᱤᱪᱟᱹᱨ ᱠᱮᱫᱟ ᱵᱚᱱ᱾ ᱦᱮᱸ ᱛᱚ, ᱟᱫᱚ ᱚᱱᱟ ᱜᱮᱛᱚ ᱟᱵᱚᱣᱟᱜ ᱫᱚ ᱡᱩᱠᱛᱤ ᱫᱚ᱾ ᱡᱟᱦᱟᱸᱭ ᱡᱩᱫᱤ ᱟᱵᱚ ᱫᱚ ᱧᱩᱛᱩᱢ ᱡᱟᱦᱟᱸᱭ ᱥᱟᱹᱨᱤ ᱟᱛᱮ ᱡᱟᱦᱟᱸᱭ ᱠᱚ ᱛᱟᱦᱮᱱ ᱠᱟᱱᱟ, ᱦᱮᱸ᱾ ᱚᱨᱤᱡᱤᱱᱟᱞ ᱟᱛᱮ ᱠᱚ ᱛᱟᱦᱮᱱ ᱠᱟᱱᱟ, ᱟᱨᱚ ᱧᱩᱛᱩᱢ, ᱚᱱᱟ ᱨᱮ ᱧᱩᱛᱩᱢᱟᱜ ᱦᱩᱭᱩᱜᱼᱟ ᱪᱮᱫᱟᱜ ᱮᱴᱟᱜᱟᱜ? ᱵᱟ, ᱟᱫᱚ ᱥᱟᱹᱨᱤ ᱛᱮᱫᱚ ᱥᱟᱱᱟᱢ ᱦᱚᱲ ᱜᱮᱠᱚ ᱛᱟᱦᱮᱱ ᱠᱟᱱᱟ, ᱥᱟᱱᱛᱟᱲ ᱥᱩᱢᱩᱝ ᱫᱚ ᱵᱟᱝ ᱜᱚᱢᱠᱮ᱾ ᱟᱫᱚ ᱛᱚ ᱱᱟᱯᱟᱭ ᱠᱟᱛᱷᱟ ᱛᱚ᱾ ᱛᱟᱦᱚᱞᱮ ᱚᱱᱟ ᱪᱤᱠᱟᱹᱛᱮ ᱦᱟᱹᱱᱠᱩᱣᱟᱜ ᱠᱟᱛᱷᱟ ᱵᱟᱝ ᱦᱮᱡ ᱮᱱᱟ? ᱩᱱᱤ ᱡᱩᱫᱤ ᱚᱱᱟ ᱠᱚ ᱛᱟᱦᱮᱱ ᱠᱟᱱᱟ, ᱛᱟᱦᱚᱞᱮ ᱛᱟᱦᱮᱱ ᱢᱟ, ᱤᱧ ᱴᱷᱮᱱ ᱜᱮ ᱛᱟᱦᱮᱱ᱾ ᱟᱨᱚ ᱵᱚᱱ, ᱛᱟᱦᱚᱞᱮ ᱵᱚᱱ ᱵᱮᱥᱤᱜ ᱠᱟᱱ ᱫᱚ ᱥᱟᱹᱨᱤ ᱨᱮᱱ ᱜᱚᱴᱟ ᱡᱮᱜᱮᱛ ᱨᱮᱠᱚ ᱥᱟᱹᱨᱤ᱾ ᱤᱧ ᱞᱮᱠᱟ ᱛᱟᱦᱮᱱ ᱢᱟᱭ ᱥᱮ, ᱵᱚᱸᱜᱟ ᱵᱩᱨᱩᱭ ᱢᱟᱭ, ᱤᱧ ᱞᱮᱠᱟ ᱡᱟᱦᱮᱨ ᱨᱮ ᱤᱠᱲᱩᱢᱚᱜ ᱢᱟᱭ, ᱚᱵᱟᱜᱚᱜ ᱢᱟᱭ, ᱦᱮᱸ, ᱤᱧ ᱡᱟᱦᱮᱨ ᱨᱮᱱᱟᱜ ᱡᱟᱦᱟᱸ ᱱᱮᱢᱟᱪᱟᱨ ᱢᱮᱱᱟᱜᱼᱟ, ᱚᱸᱰᱮ ᱚᱱᱠᱟ ᱠᱟᱛᱮ ᱪᱟᱞᱟᱜ ᱢᱟᱭ, ᱚᱱᱟ ᱠᱚᱭ ᱵᱟᱛᱟᱣ ᱢᱟ, ᱛᱟᱦᱚᱞᱮ ᱠᱷᱟᱱ ᱵᱚᱱ, ᱛᱟᱦᱚᱞᱮ ᱠᱷᱟᱱ ᱜᱮᱛᱚ ᱦᱩᱭᱱᱟ᱾ ᱱᱤᱛᱚᱜ ᱫᱚ ᱮᱢᱚᱱ ᱡᱟᱭᱜᱟ ᱨᱮᱵᱚᱱ ᱪᱟᱞᱟᱣ ᱟᱠᱟᱱᱟ, ᱱᱚᱜᱼᱚᱭ ᱟᱯᱮ ᱯᱮ ᱞᱟᱹᱭᱮᱫ ᱛᱟᱵᱚᱱᱟ, ᱟᱯᱮ ᱢᱤᱫ ᱯᱮ ᱞᱟᱹᱭᱮᱫ ᱛᱟᱵᱚᱱᱟ, ᱟᱞᱮ ᱢᱤᱫ ᱞᱮ ᱞᱟᱹᱭ ᱮᱫᱟ, ᱦᱮᱸ᱾ ᱟᱞᱮ ᱟᱯᱮ ᱫᱚ ᱵᱟᱝ, ᱟᱞᱮ ᱟᱯᱮ ᱫᱚ ᱵᱟᱝ, ᱟᱯᱮ ᱜᱮ ᱩᱞᱴᱟᱹ ᱯᱮ ᱞᱟᱹᱭ ᱮᱫᱟ᱾ ᱟᱞᱮ ᱫᱚ ᱴᱷᱤᱠ ᱜᱮᱭᱟ, ᱟᱞᱮ ᱫᱚ ᱥᱟᱱᱛᱟᱲᱟᱜ ᱞᱮ ᱞᱟᱹᱭ ᱠᱮᱫᱟ, ᱟᱯᱮ ᱥᱟᱱᱛᱟᱲ ᱞᱟᱹᱭ ᱯᱮ, ᱵᱟᱝ ᱥᱟᱱᱛᱟᱲ ᱵᱟᱫ ᱛᱮ ᱡᱷᱚᱛᱚ ᱜᱮ ᱞᱟᱹᱭ ᱯᱮ ᱢᱟ ᱛᱟᱦᱚᱞᱮ᱾ ᱟᱫᱚ ᱜᱚᱢᱠᱮ, ᱥᱟᱹᱨᱤ ᱢᱟ ᱥᱟᱱᱟᱢ ᱦᱚᱲ ᱴᱷᱮᱱ ᱜᱮ ᱢᱮᱱᱟᱜ ᱫᱚ, ᱚᱱᱟ ᱜᱮᱯᱮ ᱪᱮᱫᱟᱜ ᱯᱮ ᱜᱟᱭᱞᱳ ᱯᱟᱭᱞᱳᱭᱮᱫᱟ? ᱟᱫᱚ ᱛᱟᱦᱮᱸ ᱞᱮᱱᱠᱷᱟᱱ ᱫᱚ ᱱᱟᱯᱟᱭ ᱠᱟᱛᱷᱟ ᱛᱚ, ᱵᱟᱠᱚ ᱵᱟᱛᱟᱣᱮᱫ ᱫᱚ᱾ ᱟᱫᱚ ᱪᱤᱠᱟᱹ ᱛᱮᱠᱚ ᱵᱟᱛᱟᱣ ᱛᱟᱵᱚᱱᱟ, ᱢᱟᱥᱮ ᱞᱟᱹᱭ ᱢᱮ? ᱛᱟᱦᱞᱮ ᱵᱟᱠᱚ ᱵᱟᱛᱟᱣ ᱠᱷᱟᱱ ᱫᱚ ᱛᱟᱦᱞᱮ ᱚᱠᱟᱨᱮ ᱥᱟᱹᱨᱤᱭᱮᱱᱟ? ᱚᱱᱟ ᱫᱚ ᱮᱲᱮᱭᱮᱱᱟ ᱛᱚ ᱛᱟᱦᱞᱮ᱾ ᱟᱫᱚ ᱚᱱᱟ ᱥᱟᱹᱨᱤᱭᱟᱜ ᱡᱟᱦᱟᱸ ᱢᱮᱱᱟᱜᱼᱟ, ᱚᱱᱟ ᱮᱲᱮᱭᱟᱜ ᱢᱮᱱᱟᱜᱼᱟ᱾ ᱥᱟᱹᱨᱤᱭᱟᱜ ᱢᱮᱱᱟᱜᱼᱟ, ᱦᱮᱸ ᱜᱚᱢᱠᱮ, ᱵᱟᱝ, ᱚᱱᱟ ᱜᱚᱢᱠᱮ, ᱤᱧ ᱫᱚᱧ ᱨᱤᱥᱟᱨᱪ ᱮᱫᱟ, ᱤᱧ ᱫᱚ ᱢᱟᱹᱡᱷᱤ ᱯᱟᱨᱜᱟᱱᱟ ᱢᱚᱦᱚᱞ ᱞᱮᱠᱟᱛᱮᱧ ᱨᱤᱥᱟᱨᱪ ᱮᱫ ᱛᱟᱞᱟᱝᱟ, ᱵᱮᱠᱛᱤᱜᱚᱛᱚ, ᱢᱟᱱᱮ ᱥᱟᱹᱨᱤᱭᱟᱜ ᱡᱩᱫᱤ ᱢᱮᱱᱟᱜᱼᱟ, ᱮᱲᱮᱭᱟᱜ ᱢᱮᱱᱟᱜᱼᱟ᱾ ᱟᱸᱡᱚᱢ ᱢᱮ, ᱵᱟᱢ ᱨᱤᱥᱟᱨᱪ ᱜᱟᱱ ᱠᱟᱫᱟ᱾ ᱵᱟᱭ ᱨᱤᱥᱟᱨᱪ ᱟᱠᱟᱫᱟᱹᱧ, ᱢᱟᱱᱮ ᱚᱸᱰᱮ ᱤᱧ ᱫᱚ ᱵᱮᱠᱛᱤᱜᱚᱛᱚ, ᱤᱧ ᱫᱚ ᱢᱟᱹᱡᱷᱤ ᱯᱟᱨᱜᱟᱱᱟ ᱢᱚᱦᱚᱞ ᱞᱮᱠᱟᱛᱮ ᱤᱧ ᱫᱚ ᱟᱸᱡᱚᱢ ᱢᱮ, ᱢᱟᱹᱡᱷᱤ ᱯᱟᱨᱜᱟᱱᱟ ᱫᱚ, ᱢᱟᱹᱡᱷᱤ ᱯᱟᱨᱜᱟᱱᱟ ᱫᱚ ᱚᱠᱚᱭᱟᱜ ᱥᱤᱥᱴᱮᱢ ᱨᱮ ᱢᱮᱱᱟᱜᱼᱟ? ᱟᱵᱚᱣᱟᱜ ᱜᱮ᱾ ᱚᱠᱚᱭ ᱟᱵᱚᱣᱟᱜ, ᱢᱟᱱᱮ ᱚᱠᱚᱭᱟᱜ ᱞᱟᱹᱭ ᱢᱮ, ᱴᱷᱤᱠ ᱴᱷᱟᱠ ᱞᱟᱹᱭ ᱢᱮ᱾ ᱚᱠᱚᱭᱟᱜ? ᱟᱹᱫᱤᱢ ᱠᱚᱣᱟᱜ, ᱟᱹᱫᱤᱢ ᱠᱚᱣᱟᱜ᱾ ᱟᱹᱫᱤᱢ ᱠᱚᱣᱟᱜ ᱥᱮ ᱟᱹᱫᱤᱵᱟᱹᱥᱤ ᱠᱚᱣᱟᱜ? ᱚᱠᱟᱴᱟᱜ ᱞᱟᱹᱭ ᱢᱮ᱾ ᱟᱹᱫᱤᱢ ᱠᱚᱣᱟᱜ, ᱟᱹᱫᱤᱵᱟᱹᱥᱤ ᱠᱚᱣᱟᱜ᱾ ᱚᱱᱮ ᱵᱷᱩᱞᱮᱢ ᱨᱚᱲ ᱠᱮᱫᱟ ᱛᱚ᱾ ᱟᱹᱫᱤᱢ ᱢᱟᱱᱮ ᱟᱹᱫᱤᱵᱟᱹᱥᱤ᱾ ᱟᱵᱚ ᱱᱚᱰᱮ ᱵᱚᱱ ᱥᱞᱳᱜᱟᱱᱮᱫ ᱫᱚ, ᱚᱞᱪᱤᱠᱤ ᱫᱚ ᱪᱮᱫ ᱠᱟᱱᱟ? ᱟᱫᱚ ᱥᱟᱱᱛᱟᱲ ᱠᱚᱣᱟᱜ ᱢᱮᱫ ᱠᱟᱱᱟ ᱵᱚᱱ ᱞᱟᱹᱭ ᱮᱫᱟ᱾ ᱟᱹᱫᱤᱢ ᱠᱚᱣᱟᱜ ᱜᱮᱛᱚ᱾ ᱟᱫᱚ ᱟᱹᱫᱤᱢ ᱢᱟᱱᱮ ᱟᱹᱫᱤᱵᱟᱹᱥᱤᱢ ᱞᱟᱹᱭᱟ, ᱚᱱᱮ ᱢᱤᱱᱟ ᱠᱟᱱᱟᱭ, ᱢᱤᱱᱟ ᱦᱚᱸ ᱞᱟᱹᱭᱟᱢ ᱟᱢᱤᱡ ᱠᱟᱱᱟᱭ, ᱢᱤᱱᱟ᱾ ᱵᱟᱝ ᱜᱚᱢᱠᱮ, ᱟᱫᱚ ᱱᱚᱰᱮ ᱢᱤᱱᱟ, ᱢᱤᱱᱟ ᱦᱮᱱᱟᱜ ᱠᱚᱣᱟ, ᱵᱟᱲᱟᱭᱟᱢ? ᱢᱤᱱᱟ ᱢᱮᱱᱛᱮ ᱢᱤᱫᱴᱟᱝ ᱡᱟᱹᱛ, ᱢᱤᱱᱟ ᱢᱮᱱᱛᱮ ᱢᱤᱫᱴᱟᱝ ᱡᱟᱹᱛ ᱢᱮᱱᱟᱜ ᱠᱚᱣᱟ, ᱟᱹᱫᱤᱵᱟᱹᱥᱤ ᱨᱮᱠᱚ ᱧᱩᱨᱩᱜᱼᱟ, ᱟᱹᱫᱤᱵᱟᱹᱥᱤ ᱜᱩᱴ ᱨᱮᱠᱚ ᱧᱩᱨᱩᱜᱼᱟ᱾ ᱟᱫᱚ ᱜᱚᱢᱠᱮ, ᱱᱚᱝᱠᱟ ᱠᱟᱱᱟ ᱵᱚᱱ, ᱞᱟᱹᱭᱟᱢ ᱠᱤᱱᱟᱹᱧ, ᱢᱟᱱᱮ ᱵᱟᱝ ᱵᱟᱰᱟᱭᱟᱢ ᱠᱤ ᱟᱢ, ᱵᱟᱰᱟᱭᱟᱢ ᱠᱤ ᱩᱱᱠᱩᱢ ᱵᱟᱰᱟᱭᱟ? ᱚᱠᱚᱭ ᱠᱚ? ᱢᱤᱱᱟ ᱠᱚᱢ ᱵᱟᱰᱟᱭ ᱠᱚᱣᱟ? ᱢᱤᱱᱟ ᱠᱚᱫᱚ ᱟᱠᱚᱣᱟᱜ ᱞᱮᱠᱟ ᱛᱮᱫᱚ ᱤᱧ ᱫᱚ ᱩᱱᱟᱹᱜ ᱫᱚ ᱵᱟᱹᱧ ᱵᱟᱲᱟᱭ ᱛᱟᱞᱟᱝᱟ᱾ ᱵᱟᱢ ᱵᱟᱲᱟᱭ ᱛᱟᱞᱟᱝᱟ, ᱦᱳ᱾ ᱨᱤᱥᱟᱨᱪ ᱠᱟᱛᱮ ᱵᱟᱰᱟᱭ ᱢᱮ ᱡᱮ ᱟᱪᱪᱷᱟ ᱜᱚᱢᱠᱮ, ᱚᱱᱟ ᱛᱚ ᱦᱮᱸ, ᱨᱤᱥᱟᱨᱪ ᱫᱤᱧ᱾ ᱟᱨ ᱜᱚᱢᱠᱮ, ᱱᱚᱜᱼᱚᱭ ᱡᱮ ᱟᱞᱮ ᱥᱟᱨᱱᱟ, ᱤᱧ ᱞᱟᱹᱭᱮᱫ ᱛᱟᱞᱟᱝᱟ ᱥᱟᱨᱱᱟ ᱫᱷᱚᱨᱚᱢ ᱜᱮ ᱠᱟᱱ ᱛᱟᱵᱚᱱᱟ, ᱚᱱᱟ ᱫᱚ ᱥᱟᱹᱨᱤ ᱥᱮ ᱮᱲᱮ ᱠᱟᱱᱟ? ᱢᱟᱥᱮ ᱞᱟᱹᱭ ᱢᱮ ᱟᱢ᱾ ᱮᱲᱮ ᱠᱟᱱᱟ᱾ ᱟᱞᱮ ᱫᱚ ᱥᱟᱨᱱᱟ ᱫᱷᱚᱨᱚᱢ ᱜᱮᱞᱮ ᱥᱚᱨᱠᱟᱨ ᱴᱷᱮᱱ ᱞᱮ ᱫᱟᱹᱵᱤᱭᱮᱫ᱾ ᱫᱟᱹᱵᱤ ᱯᱮᱥᱮ, ᱚᱥᱩᱵᱤᱫᱷᱟ ᱵᱟᱹᱱᱩᱜᱼᱟ᱾ ᱚᱱᱟ ᱟᱞᱮ ᱪᱮᱫᱟᱜ ᱤᱧ ᱞᱟᱹᱭᱫᱟ, ᱡᱮᱦᱮᱛᱩ ᱟᱢ ᱞᱟᱹᱭ ᱫᱟᱢ, ᱟᱯᱮ, ᱟᱞᱮ ᱚᱱᱠᱟ ᱟᱯᱮ ᱢᱩᱰᱟᱹ ᱟᱛᱮ ᱫᱟᱹᱵᱤ ᱯᱮ, ᱚᱥᱩᱵᱤᱫᱷᱟ ᱵᱟᱹᱱᱩᱜᱼᱟ ᱛᱚ᱾ ᱤᱧ ᱞᱟᱹᱭᱫᱟᱹᱧ ᱡᱮ ᱢᱩᱰᱟᱹ ᱟᱛᱮ ᱟᱯᱮ ᱫᱚ ᱫᱟᱹᱵᱤ ᱛᱟᱵᱚᱱ ᱯᱮ᱾ ᱢᱩᱰᱟᱹ ᱟᱛᱮᱫ, ᱛᱟᱯᱚᱨᱮ ᱱᱩᱠᱩ ᱩᱨᱟᱹᱝ ᱟᱛᱮᱫ, ᱛᱟᱯᱚᱨᱮ ᱞᱮᱯᱪᱟ ᱟᱛᱮᱫ, ᱱᱩᱠᱩ ᱜᱚᱢᱠᱮ, ᱟᱸᱡᱚᱢ ᱢᱮ, ᱤᱧ ᱞᱟᱹᱭᱫᱟᱹᱧ ᱪᱮᱫ, ᱜᱳᱸᱰ ᱟᱛᱮᱫ, ᱜᱳᱸᱰ ᱦᱚᱸ ᱟᱹᱫᱤᱵᱟᱹᱥᱤ ᱠᱟᱱᱟ ᱠᱚ, ᱟᱸᱡᱚᱢ ᱢᱮ, ᱜᱳᱸᱰ ᱦᱚᱸ ᱟᱹᱫᱤᱵᱟᱹᱥᱤ ᱠᱟᱱᱟ ᱠᱚ᱾ ᱦᱮᱸ, ᱦᱮᱸ, ᱞᱟᱹᱭ ᱛᱟᱞᱟᱝ ᱢᱮ᱾ ᱵᱷᱤᱞ ᱦᱚᱸ ᱟᱹᱫᱤᱵᱟᱹᱥᱤ ᱠᱟᱱᱟ ᱠᱚ᱾ ᱦᱳᱭ᱾ ᱵᱷᱤᱞ ᱠᱚ ᱟᱹᱜᱩ ᱠᱚ ᱛᱟᱵᱚᱱ ᱯᱮᱥᱮ ᱢᱟ᱾ ᱟᱫᱚ ᱜᱚᱢᱠᱮ, ᱱᱚᱰᱮ ᱵᱷᱤᱞ ᱦᱚᱸ ᱡᱚᱛᱚ ᱟᱹᱫᱤᱵᱟᱹᱥᱤᱢ ᱞᱟᱹᱭᱮᱫ ᱫᱚ, ᱩᱱᱠᱩ ᱢᱟ ᱮᱴᱟᱜ ᱠᱚ ᱫᱟᱹᱵᱤᱭᱮᱫ ᱫᱚ, ᱜᱩᱱᱰᱤ ᱫᱷᱚᱨᱚᱢ ᱠᱚ ᱞᱟᱹᱭᱫᱟ᱾ ᱟᱹᱜᱩ ᱠᱚ ᱛᱟᱵᱚᱱ ᱯᱮ᱾ ᱚᱠᱚᱭ ᱛᱟᱠᱚ? ᱜᱩᱱᱰ ᱠᱚ᱾ ᱜᱩᱱᱰ ᱠᱚ? ᱦᱳᱭ᱾ ᱟᱵᱚ ᱴᱷᱮᱱ ᱠᱷᱚᱱᱟᱜ ᱜᱮᱠᱚ ᱦᱟᱛᱟᱣ ᱠᱟᱛᱮ ᱟᱨᱚ ᱪᱤᱠᱟᱹ ᱦᱟᱛᱟᱣ ᱟᱠᱟᱱᱟ ᱠᱚ? ᱫᱟᱹᱵᱤᱭ ᱫᱟᱠᱚ ᱩᱱᱠᱩ ᱟᱹᱜᱩ ᱠᱚᱯᱮ ᱥᱮ ᱯᱳᱭᱞᱳ, ᱩᱱᱠᱩ ᱯᱳᱭᱞᱳ ᱟᱹᱜᱩ ᱠᱚᱯᱮ, ᱛᱟᱨᱯᱚᱨ ᱥᱟᱱᱛᱟᱲ ᱯᱮ ᱤᱫᱤ ᱠᱚᱣᱟ᱾ ᱟᱫᱚ ᱚᱱᱟᱜᱮ ᱟᱵᱚ ᱛᱟᱞᱟ ᱨᱮᱵᱚᱱ ᱠᱷᱤᱯᱤᱨᱤᱜ ᱠᱟᱱ, ᱦᱮᱸ᱾ ᱟᱨᱦᱚᱸ ᱛᱟᱞᱟᱨᱮ ᱞᱟᱹᱭᱟᱭ, ᱟᱵᱚ ᱛᱟᱞᱟ ᱨᱮᱫᱚ ᱠᱷᱟᱹᱯᱟᱹᱨᱤ ᱵᱟᱹᱱᱩᱜᱼᱟ᱾ ᱱᱚᱜᱼᱚᱭ ᱟᱢᱮᱢ ᱞᱟᱹᱭᱫᱟ, ᱟᱢᱮᱢ ᱞᱟᱹᱭᱫᱟ ᱥᱟᱨᱱᱟ ᱫᱷᱚᱨᱚᱢ ᱫᱚ ᱵᱟᱝ ᱠᱟᱱᱟ ᱥᱟᱱᱛᱟᱲ ᱠᱚᱣᱟᱜ ᱫᱚ᱾ ᱦᱮᱸ, ᱤᱧ ᱞᱟᱹᱭᱫᱟ ᱦᱮᱸ ᱠᱟᱱᱟ᱾ ᱵᱟᱝ, ᱤᱧ ᱫᱚ ᱥᱟᱱᱛᱟᱲ ᱠᱚᱣᱟᱜ ᱤᱧ ᱞᱟᱹᱭᱫᱟ ᱵᱟᱝ ᱠᱟᱱᱟ, ᱮᱨᱯᱚᱨᱮ ᱮᱴᱟᱜ ᱠᱚᱣᱟᱜ ᱫᱚ ᱠᱟᱱᱟ᱾ ᱟᱨ ᱵᱟᱝ, ᱤᱧ ᱞᱟᱹᱭᱫᱟ ᱦᱮᱸ ᱠᱟᱱᱟ᱾ ᱟᱢ ᱡᱩᱫᱤᱢ ᱢᱟᱱᱟᱣ ᱛᱟᱞᱟᱝᱟ, ᱚᱱᱟ ᱦᱚᱸ ᱴᱷᱤᱠ ᱜᱮᱭᱟ, ᱤᱧ ᱵᱟᱹᱧ ᱵᱟᱫᱷᱟ ᱫᱟᱲᱮᱭᱟᱢᱟ, ᱚᱱᱟ ᱫᱚ ᱤᱧᱟᱹᱜ ᱟᱭᱤᱱ ᱵᱟᱹᱱᱩᱜᱼᱟ᱾ ᱤᱧ ᱵᱷᱟᱨᱚᱛᱤᱭᱚ ᱥᱚᱝᱵᱤᱫᱷᱟᱱ ᱚᱱᱟ ᱨᱟᱭᱤᱴ ᱵᱟᱭ ᱮᱢ ᱫᱟᱲᱮᱭᱟᱹᱧᱟ᱾ ᱛᱚᱵᱮ ᱤᱧ ᱱᱤᱭᱟᱹ ᱴᱩᱠᱩᱭ ᱮᱢᱟᱹᱧᱟ ᱡᱮ ᱤᱧᱟᱹᱜ ᱡᱟᱹᱛᱤ ᱡᱟᱹᱛ ᱠᱟᱱᱟ ᱡᱟᱦᱟᱸ, ᱚᱱᱟ ᱤᱧᱟᱹᱜ ᱤᱧ ᱯᱨᱩᱯᱷ ᱤᱧ ᱮᱢ ᱫᱟᱲᱮᱭᱟᱜᱼᱟ ᱡᱮ ᱤᱧᱟᱹᱜ ᱫᱷᱚᱨᱚᱢ ᱫᱚ, ᱤᱧ ᱫᱚ ᱥᱟᱱᱛᱟᱲ ᱠᱟᱹᱱᱟᱹᱧ, ᱤᱧᱟᱹᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱚᱱᱟ ᱨᱮᱱᱟᱜ ᱯᱨᱩᱯᱷ ᱫᱚ ᱤᱧ ᱴᱷᱮᱱ ᱢᱮᱱᱟᱜᱼᱟ᱾ ᱢᱮᱱᱠᱷᱟᱱ ᱟᱢᱟᱜ ᱠᱟᱱᱟ ᱥᱮ ᱵᱟᱝ ᱠᱟᱱᱟ, ᱚᱱᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ᱾ ᱵᱟᱝ, ᱥᱟᱨᱱᱟ ᱫᱚ ᱢᱮᱱᱟᱜᱼᱟ, ᱟᱵᱚ ᱵᱷᱤᱛᱤᱨ ᱨᱮ ᱢᱮᱱᱟᱜᱼᱟ, ᱥᱟᱨᱱᱟ ᱫᱷᱚᱨᱚᱢ ᱢᱮᱱᱛᱮ ᱢᱮᱱᱟᱜᱼᱟ᱾ ᱯᱨᱩᱯᱷ ᱤᱧ ᱩᱫᱩᱜ ᱫᱟᱲᱮᱭᱟᱢᱟ ᱟᱢ ᱜᱚᱢᱠᱮ᱾ ᱟᱫᱚ ᱢᱮᱱᱟᱜ ᱠᱷᱟᱱ ᱛᱟᱦᱚᱞᱮ ᱞᱟᱹᱲᱦᱟᱹᱭ ᱛᱟᱵᱚᱱ ᱯᱮ, ᱚᱥᱩᱵᱤᱫᱷᱟ ᱵᱟᱹᱱᱩᱜᱼᱟ᱾ ᱦᱚᱸᱜᱼᱚᱭ ᱛᱚ, ᱟᱫᱚ ᱦᱚᱸᱜᱼᱚᱭ ᱛᱷᱤᱨ ᱛᱷᱟᱨ ᱦᱩᱭ ᱞᱮᱱᱟ ᱟᱵᱚ ᱥᱟᱨᱱᱟ ᱫᱷᱚᱨᱚᱢ ᱞᱮᱠᱟᱛᱮ ᱟᱞᱮ, ᱱᱤᱛᱚᱜ ᱫᱚ ᱟᱫᱚ ᱛᱷᱤᱨ ᱛᱷᱟᱨ ᱟᱫᱚ ᱵᱟᱝ ᱜᱟᱱᱚᱜᱼᱟ᱾ ᱛᱷᱤᱨ ᱛᱷᱟᱨ ᱫᱚ ᱪᱮᱫ, ᱞᱟᱹᱲᱦᱟᱹᱭ ᱛᱟᱵᱚᱱ ᱯᱮᱥᱮ᱾ ᱦᱮᱸ, ᱞᱟᱹᱲᱦᱟᱹᱭ ᱵᱟᱝ, ᱦᱟᱸᱰᱮ ᱞᱟᱹᱲᱦᱟᱹᱭ ᱱᱚᱰᱮ ᱛᱚ ᱟᱹᱰᱤ ᱨᱚᱠᱚᱢ ᱞᱟᱹᱭ ᱫᱟ, ᱥᱟᱹᱨᱤ ᱥᱟᱨᱱᱟ ᱵᱟᱱᱟᱨ ᱜᱮ ᱞᱟᱹᱭ ᱫᱟᱭ, ᱦᱮᱸ᱾ ᱦᱳᱭᱛᱳ, ᱵᱟᱝ, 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 ᱞᱟᱹᱭ ᱫᱟᱹᱧ ᱞᱟᱹᱲᱦᱟᱹᱭ ᱞᱮᱫᱟ ᱠᱚ ᱠᱤ ᱱᱚᱰᱮ ᱳᱭᱮᱥᱴ ᱵᱮᱝᱜᱚᱞ ᱨᱮ? ᱚᱠᱚᱭ ᱛᱤᱱᱟᱹᱜ ᱰᱟᱦᱟᱨ ᱨᱮᱠᱚ ᱟᱬᱜᱚ, ᱚᱠᱟ ᱨᱮᱠᱚ ᱟᱬᱜᱚ ᱞᱮᱱᱟ ᱰᱟᱦᱟᱨ ᱨᱮ? ᱟᱫᱚ ᱥᱟᱨᱱᱟ ᱫᱷᱚᱨᱚᱢ ᱦᱚᱲ ᱡᱟᱦᱮᱨ ᱵᱚᱸᱜᱟ ᱩᱱᱠᱩ ᱜᱮᱠᱚ ᱠᱚ ᱛᱟᱦᱮᱸ ᱠᱟᱱ ᱫᱚ᱾ ᱵᱟᱵᱟ, ᱤᱧ ᱪᱮᱫ ᱤᱧ ᱞᱟᱹᱭᱟ? ᱱᱚᱰᱮ ᱡᱚᱠᱷᱚᱱ ᱠᱚ ᱞᱟᱹᱲᱦᱟᱹᱭ ᱠᱮᱫ ᱫᱚ, ᱦᱮᱸ? ᱦᱳᱭ᱾ ᱞᱟᱹᱭᱫᱟᱹᱧ ᱱᱚᱰᱮ ᱢᱚᱢᱚᱛᱟ ᱥᱚᱨᱠᱟᱨᱮ ᱤᱭᱟᱹ ᱠᱮᱫ ᱫᱚ, ᱯᱟᱥ ᱠᱮᱫ ᱫᱚᱭ᱾ ᱚᱠᱟᱴᱟᱜ? ᱥᱟᱨᱱᱟ᱾ ᱟᱫᱚ ᱱᱚᱰᱮ ᱠᱷᱚᱱᱟᱜ ᱢᱟ ᱵᱟᱨᱭᱟ ᱪᱟᱞᱟᱣ ᱟᱠᱟᱱ᱾ ᱟᱨᱮ ᱵᱚᱭᱱᱚ, ᱦᱟᱱᱟ ᱫᱚ ᱦᱚᱲᱟᱜ ᱫᱚ ᱟᱞᱚᱢ ᱞᱟᱹᱭᱟ ᱥᱮ, ᱤᱧ ᱫᱚ ᱥᱟᱹᱨᱤ ᱨᱮᱱᱟᱜ ᱫᱚ ᱟᱞᱚᱢ ᱞᱟᱹᱭᱟ᱾ ᱞᱟᱹᱭᱫᱟᱹᱧ ᱥᱟᱨᱱᱟᱭ ᱯᱟᱥ ᱠᱮᱫ ᱫᱚ, ᱛᱤᱱᱟᱹᱜ ᱠᱚ ᱞᱟᱹᱲᱦᱟᱹᱭ ᱞᱮᱫᱟ, ᱛᱤᱱᱟᱹᱜ ᱦᱚᱲ? ᱟᱫᱚ ᱚᱱᱟ ᱫᱚ ᱵᱷᱤᱛᱤᱨ ᱵᱷᱤᱛᱤᱨ ᱠᱚ ᱞᱟᱹᱭᱮᱫ ᱛᱟᱵᱚᱱᱟ᱾ ᱟᱯᱮ ᱯᱮ ᱞᱟᱹᱲᱦᱟᱹᱭ ᱞᱮᱫᱟ ᱠᱤ? ᱤᱧ ᱦᱚᱸ ᱠᱳᱞᱠᱟᱛᱟᱧ ᱪᱟᱞᱟᱣ ᱟᱠᱟᱱ᱾ ᱚᱠᱟ ᱥᱟᱨᱱᱟ ᱞᱟᱹᱜᱤᱫ ᱮᱢ ᱪᱟᱞᱟᱣ ᱞᱮᱱᱟ? ᱡᱚᱛᱚ ᱜᱮᱛᱚ ᱟᱵᱚ ᱫᱚ ᱡᱟᱦᱮᱨ ᱵᱚᱸᱜᱟ ᱥᱟᱨᱱᱟ ᱫᱷᱚᱨᱚᱢ ᱦᱚᱲ ᱠᱟᱱ ᱫᱚᱵᱚᱱ᱾ ᱛᱤᱱ ᱫᱤᱱ ᱵᱚᱱ ᱪᱟᱞᱟᱣ ᱞᱮᱱᱟ ᱥᱟᱨᱱᱟ ᱞᱟᱹᱜᱤᱫ, ᱞᱟᱹᱭ ᱯᱮᱥᱮ ᱢᱟ? ᱟᱨ ᱮᱴᱟᱜ ᱢᱩᱰᱟᱹ ᱠᱚᱠᱚ ᱪᱟᱞᱟᱣ ᱞᱮᱱᱟ ᱥᱟᱨᱱᱟ ᱞᱟᱹᱜᱤᱫ? ᱢᱩᱰᱟᱹ ᱠᱚ, ᱛᱟᱨᱯᱚᱨᱮ ᱱᱩᱠᱩ ᱠᱷᱟᱲᱭᱟ ᱠᱚ, ᱩᱨᱟᱹᱝ ᱠᱚ᱾ ᱟᱵᱚ ᱢᱟ, ᱟᱵᱚ ᱱᱚᱰᱮ ᱢᱟ ᱵᱮᱝᱜᱚᱞ ᱨᱮᱢᱟ ᱫᱚᱢᱮ ᱠᱷᱟᱲᱭᱟ ᱢᱮᱱᱟᱜ ᱠᱚᱣᱟ᱾ ᱦᱳᱭᱛᱚ, ᱟᱫᱚ ᱱᱚᱣᱟ ᱪᱟᱞᱟᱣ ᱞᱮᱱᱟ ᱠᱚ ᱠᱤ? ᱵᱟᱝᱢᱟ, ᱪᱟᱞᱟᱣ ᱞᱮᱱᱟ ᱠᱤ? ᱟᱢ ᱞᱟᱹᱭᱟᱹᱧ ᱢᱮᱥᱮ ᱱᱚᱣᱟ ᱠᱟᱛᱷᱟ, ᱪᱟᱞᱟᱣ ᱞᱮᱱᱟ ᱠᱚ? ᱢᱩᱰᱟᱹ ᱠᱚ? ᱦᱳᱭ, ᱢᱩᱰᱟᱹ ᱠᱚ, ᱛᱟᱨᱯᱚᱨᱮ ᱱᱩᱠᱩ ᱠᱷᱟᱲᱭᱟ, ᱠᱷᱟᱲᱭᱟ, ᱠᱷᱟᱲᱭᱟ᱾ ᱠᱷᱟᱲᱭᱟ ᱢᱟᱱᱮ ᱞᱚᱫᱷᱟ ᱠᱷᱟᱲᱭᱟ᱾ ᱟᱫᱚ 17ᱴᱤ ᱥᱚᱝᱜᱚᱴᱷᱚᱱ ᱡᱟᱦᱟᱸ ᱢᱟᱹᱡᱷᱤ ᱯᱟᱨᱜᱟᱱᱟ ᱢᱚᱦᱚᱞ ᱨᱮ ᱢᱮᱱᱟᱜ ᱵᱚᱱ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱛᱟᱦᱚᱞᱮ ᱩᱱᱠᱩ ᱮᱢᱟᱱ ᱛᱮᱢᱟᱱ ᱪᱮᱫᱟᱜ ᱵᱚᱱ ᱢᱮᱥᱟᱭᱮᱫ ᱠᱚᱣᱟ? ᱚᱱᱟ ᱱᱚᱜᱼᱚᱭ ᱱᱤᱛᱚᱜ ᱤᱧ ᱦᱚᱸ ᱠᱳᱞᱠᱟᱛᱟ ᱟᱹᱰᱤ ᱵᱟᱨᱤᱧ ᱪᱟᱞᱟᱣ ᱠᱟᱱᱟ ᱥᱟᱹᱨᱤ ᱞᱤᱭᱮ᱾ ᱩᱱᱠᱩ ᱫᱚ ᱫᱷᱚᱨᱚᱢ ᱞᱟᱹᱜᱤᱫ ᱛᱮᱫᱚ ᱵᱟᱵᱚ ᱢᱮᱥᱟ ᱟᱠᱟᱫ ᱠᱚᱣᱟ ᱛᱚ᱾ ᱛᱟᱦᱚᱞᱮ ᱩᱱᱠᱩ ᱟᱵᱚᱨᱮᱱ ᱫᱚ ᱵᱟᱝ ᱠᱟᱱᱟ ᱠᱚ, ᱟᱨ ᱩᱱᱠᱩ ᱵᱚᱱ ᱫᱳ ᱫᱮᱞᱟ ᱠᱚ, ᱚᱱᱟ ᱫᱚ ᱚᱠᱟ ᱞᱮᱠᱟᱱ ᱵᱤᱪᱟᱹᱨ ᱛᱟᱵᱚᱱ? ᱵᱟ, ᱮᱴᱟᱜ ᱡᱟᱭᱜᱟ ᱨᱮᱵᱚᱱ ᱢᱮᱥᱟ ᱫᱟᱲᱮᱭᱟᱠᱚᱣᱟ, ᱫᱷᱚᱨᱚᱢ ᱫᱚ ᱪᱮᱫᱟᱜ ᱤᱧ ᱢᱮᱥᱟᱭᱟ? ᱟᱢ ᱫᱚ ᱛᱟᱦᱚᱞᱮ ᱟᱸᱡᱚᱢ ᱢᱮ, ᱛᱮᱦᱮᱧ ᱵᱷᱟᱨᱚᱛ ᱫᱤᱥᱚᱢ ᱨᱮᱱ ᱪᱤᱞᱤ ᱡᱟᱹᱛ ᱦᱚᱸ ᱵᱟᱢ ᱢᱮᱥᱟ ᱠᱚᱣᱟ ᱥᱮ ᱪᱮᱫ? ᱟᱢ ᱫᱚ ᱮᱠᱞᱟ ᱜᱮᱢ ᱛᱟᱦᱮᱱᱟ? ᱟᱵᱚ ᱵᱚᱱ ᱦᱩᱞᱥᱟᱹᱭᱮᱫ ᱫᱚ ᱟᱵᱚ᱾ ᱟᱨᱮ, ᱡᱟᱦᱟᱱ ᱦᱩᱞᱥᱟᱹᱭ ᱜᱮᱛᱚ, ᱟᱹᱰᱤ ᱟᱢᱫᱟ ᱚᱱᱠᱟ ᱦᱩᱞᱥᱟᱹᱭ ᱦᱩᱭ ᱠᱟᱱᱟ ᱛᱚ, ᱡᱚᱛᱚ ᱦᱚᱲ ᱛᱮᱠᱚ ᱦᱩᱞᱥᱟᱹᱭ ᱠᱟᱫᱟ ᱛᱚ᱾ ST fake certificate ᱡᱟᱦᱟᱸ ᱵᱚᱱᱫᱚ ᱞᱟᱹᱜᱤᱫ ᱛᱮ, ᱚᱱᱟ ᱫᱚ ᱥᱟᱱᱛᱟᱲ ᱥᱩᱢᱩᱝ ᱞᱟᱹᱜᱤᱫ ᱪᱮᱫᱟᱜ ᱵᱟᱵᱚᱱ ᱞᱟᱹᱭᱫᱟ? ᱪᱮᱫᱟᱜ ᱟᱹᱫᱤᱵᱟᱹᱥᱤ ᱵᱚᱱ ᱢᱮᱥᱟᱭᱮᱫ ᱠᱚᱣᱟ ᱡᱚᱛᱚ ᱜᱮ? ST ᱢᱮᱱᱟᱜ ᱠᱚᱫᱚ ᱚᱱᱟᱨᱮ᱾ ᱛᱟᱦᱞᱮ ᱱᱚᱣᱟ ᱦᱚᱸ ᱚᱱᱠᱟ ᱜᱮ ᱥᱟᱨᱱᱟ ᱫᱷᱚᱨᱚᱢ ᱡᱟᱦᱮᱨ ᱵᱚᱸᱜᱟ ᱫᱚ ST ᱠᱟᱱᱟ ᱠᱚ, ᱠᱤᱪᱷᱩ ᱢᱮᱱᱟᱜ ᱠᱚᱣᱟ ᱚᱱᱠᱟᱱ ᱛᱚᱛᱛᱷᱚ ᱟᱹᱣᱨᱤᱢ ᱧᱟᱢ ᱛᱟᱵᱚᱱᱟ᱾ ᱦᱳᱭ, ᱟᱫᱚ ᱦᱩᱭ ᱫᱟᱲᱮᱭᱟᱜᱼᱟ ᱠᱚ᱾ ᱟᱫᱚ ᱤᱧ ᱫᱚ ᱵᱟᱹᱧ ᱵᱟᱫᱷᱟᱭᱮᱫ ᱢᱮᱭᱟ, ᱟᱢ ᱥᱟᱹᱨᱤ ᱥᱮ ᱥᱟᱨᱱᱟ ᱟᱢᱟᱜ ᱵᱮᱯᱟᱨ᱾ ᱞᱟᱹᱭᱟᱹᱧ ᱠᱟᱱ ᱫᱚ, ᱵᱟᱫᱷᱟ ᱫᱚ ᱚᱠᱚᱭ ᱟᱢ ᱵᱟᱫᱷᱟᱭᱮᱫ ᱢᱮᱭᱟ? ᱵᱟᱝ, ᱟᱯᱮ ᱦᱚᱸ ᱟᱯᱮ ᱠᱟᱹᱢᱤ ᱛᱟᱵᱚᱱ ᱯᱮ, ᱟᱞᱮ ᱦᱚᱸ ᱟᱞᱮ ᱞᱮ ᱠᱟᱹᱢᱤᱭᱮᱫ ᱛᱟᱵᱚᱱ, ᱦᱮᱸ? ᱦᱳᱭ, ᱦᱳᱭ᱾ ᱵᱟᱞᱟᱝ ᱠᱷᱟᱹᱯᱟᱹᱨᱤᱜᱼᱟ ᱞᱟᱝ᱾ ᱦᱳᱭ, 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 ᱦᱳᱭ᱾ ᱦᱳᱭ᱾ ᱟᱫᱚ ᱚᱱᱟᱜᱮ ᱟᱢ ᱫᱚ ᱥᱤᱢ ᱵᱚᱸᱜᱟ ᱨᱮᱱᱟᱜ ᱠᱟᱛᱷᱟᱢ ᱞᱟᱹᱭᱟᱹᱧ ᱠᱟᱱ᱾ ᱛᱤᱱᱟᱹᱜ ᱞᱟᱹᱲᱦᱟᱹᱭ ᱠᱮᱫ ᱫᱚᱯᱮ, ᱛᱤᱱᱟᱹᱜ ᱯᱮ ᱞᱟᱹᱲᱦᱟᱹᱭ ᱞᱮᱫᱟ? ᱚᱠᱟ? ᱥᱟᱨᱱᱟ ᱫᱷᱚᱨᱚᱢ ᱛᱤᱱᱟᱹᱜ ᱯᱮ ᱞᱟᱹᱲᱦᱟᱹᱭ ᱞᱮᱫᱟ, ᱱᱚᱰᱮ ᱯᱟᱥ ᱠᱮᱫ ᱫᱚᱯᱮ? ᱚᱱᱟ ᱛᱚ ᱵᱤᱞ ᱪᱟᱞᱟᱣ ᱟᱠᱟᱱᱟ, ᱦᱟᱹᱱᱤ ᱵᱤᱪᱟᱹᱨ ᱫᱚ, ᱦᱟᱹᱱᱤ ᱜᱮ ᱱᱚᱣᱟ ᱫᱚᱢ ᱞᱟᱹᱭᱫᱟ ᱟᱢ, ᱢᱮᱱᱠᱷᱟᱱ ᱚᱱᱟ ᱵᱟᱥᱛᱚᱵ ᱫᱚ ᱟᱹᱣᱨᱤᱢ ᱧᱮᱞ ᱛᱟᱞᱟᱝᱟ᱾ ᱞᱟᱹᱲᱦᱟᱹᱭ ᱞᱮᱫᱟ, ᱚᱱᱟ ᱞᱟᱹᱭ ᱢᱮᱥᱮ ᱢᱟ᱾ ᱟᱯᱮ ᱱᱚᱣᱟ ᱵᱤᱞ ᱠᱳᱞ ᱞᱟᱹᱜᱤᱫ, ᱳᱭᱮᱥᱴ ᱵᱮᱝᱜᱚᱞ ᱠᱷᱚᱱ ᱥᱟᱨᱱᱟ ᱫᱷᱚᱨᱚᱢ ᱵᱤᱞ ᱯᱟᱥ ᱞᱟᱹᱜᱤᱫ ᱥᱮ ᱠᱳᱞ ᱞᱟᱹᱜᱤᱫ, ᱥᱟᱨᱱᱟ ᱫᱷᱚᱨᱚᱢ ᱦᱚᱲ ᱡᱟᱦᱟᱸᱭ ᱠᱚᱯᱮ ᱢᱟᱱᱟᱣ ᱵᱟᱛᱟᱣ ᱮᱫᱟ ᱥᱮ ᱡᱟᱦᱟᱸᱭ ᱯᱮ ᱞᱟᱹᱭ ᱮᱫᱟ, ᱢᱩᱰᱟᱹ ᱠᱚᱛᱟᱢ, ᱢᱟᱦᱞᱮ ᱠᱚᱛᱟᱢ, ᱠᱷᱟᱲᱭᱟ ᱠᱚᱛᱟᱢ, ᱛᱤᱱᱟᱹᱜ ᱯᱮ ᱞᱟᱹᱲᱦᱟᱹᱭ ᱞᱮᱫᱟ? ᱞᱟᱹᱲᱦᱟᱹᱭ ᱠᱮᱫᱟ ᱯᱮ? ᱵᱟᱝ, ᱦᱚᱲ ᱠᱚ ᱞᱟᱹᱲᱦᱟᱹᱭᱟᱜ ᱯᱮᱭᱟ᱾ ᱟᱸᱡᱚᱢ ᱢᱮ, ᱱᱚᱣᱟ ᱫᱚ ᱢᱚᱢᱚᱛᱟ ᱢᱤᱫᱴᱟᱝ ᱪᱟᱞᱟᱠᱤ ᱠᱟᱱᱟ᱾ ᱦᱮᱸ, ᱩᱱᱤ ᱧᱮᱞ ᱮᱫᱟᱭ, ᱡᱩᱫᱤ ᱵᱟᱝ ᱦᱚᱸᱭ ᱮᱢ ᱠᱮᱠᱚᱣᱟ, ᱚᱥᱩᱵᱤᱫᱷᱟ ᱵᱟᱝ ᱠᱟᱱᱟ, ᱠᱤᱱᱛᱩ ᱩᱱᱤ ᱧᱮᱞ ᱮᱫᱟᱭ ᱮᱸᱜᱟᱛᱮ ᱱᱚᱰᱮ ᱨᱟᱡᱽᱱᱤᱛᱤ ᱮᱴᱟᱜ ᱨᱚᱠᱚᱢᱚᱜ ᱛᱤᱧᱟ, ᱦᱚᱭ ᱛᱮᱜᱮ ᱟᱯᱮᱭᱟᱜ ᱯᱟᱥ ᱦᱩᱭᱱᱟ᱾ ᱮᱠᱪᱩᱭᱮᱞᱤ ᱚᱱᱟ ᱫᱚ ᱥᱟᱹᱨᱤ ᱫᱷᱚᱨᱚᱢ ᱦᱚᱲ ᱠᱚ ᱞᱟᱹᱲᱦᱟᱹᱭ ᱞᱮᱫᱟ᱾ ᱟᱫᱚ ᱟᱸᱡᱚᱢ ᱜᱚᱢᱠᱮ, ᱵᱷᱟᱜᱮ ᱠᱟᱛᱷᱟ᱾ ᱟᱫᱚ ᱮᱨᱯᱚᱨᱮ ᱟᱸᱡᱚᱢ ᱢᱮ, ᱟᱨ ᱢᱤᱫᱴᱟᱝ ᱡᱤᱱᱤᱥᱤᱧ ᱞᱟᱹᱭᱟᱢ ᱠᱟᱱᱟ, ᱮᱨᱯᱚᱨᱮᱧ ᱞᱟᱹᱭᱟᱢ ᱠᱟᱱᱟ᱾ ᱦᱮᱸ, ᱢᱟ ᱞᱟᱹᱭ ᱛᱟᱞᱟᱝ ᱢᱮ᱾ ᱟᱯᱮ ᱫᱚᱢᱮ ᱥᱟᱨᱱᱟ ᱞᱟᱹᱭ ᱛᱟᱵᱚᱱ ᱯᱮ, ᱚᱥᱩᱵᱤᱫᱷᱟ ᱵᱟᱹᱱᱩᱜᱼᱟ᱾ ᱟᱞᱮ ᱞᱟᱹᱲᱦᱟᱹᱭ ᱞᱮᱠᱷᱟᱱ ᱜᱮ ᱥᱟᱨᱱᱟ ᱯᱟᱥᱚᱜᱼᱟ ᱱᱟᱜ, ᱴᱷᱤᱠ ᱜᱮᱭᱟ? ᱡᱮᱢᱚᱱ ᱳᱭᱮᱥᱴ ᱵᱮᱝᱜᱚᱞ ᱨᱮ ᱥᱟᱨᱱᱟ ᱫᱷᱚᱨᱚᱢ ᱨᱮᱱᱟᱜ ᱵᱤᱞ ᱱᱚᱰᱮ ᱠᱷᱚᱱ ᱠᱮᱱᱫᱨᱤᱭᱚ ᱥᱚᱨᱠᱟᱨ ᱴᱷᱮᱱ ᱵᱷᱮᱡᱟ ᱟᱠᱟᱱᱟ, ᱥᱟᱹᱨᱤ ᱫᱷᱚᱨᱚᱢ ᱞᱟᱹᱲᱦᱟᱹᱭ ᱞᱮᱫ ᱛᱮᱠᱚ ᱵᱷᱮᱡᱟᱭᱮᱱᱟ᱾ ᱚᱱᱠᱟᱜᱮ ᱟᱞᱮ ᱦᱚᱸ ᱱᱟᱜ ᱠᱮᱱᱫᱨᱚ ᱨᱮ ᱥᱟᱹᱨᱤ ᱫᱷᱚᱨᱚᱢ ᱞᱮ ᱞᱟᱹᱲᱦᱟᱹᱭᱮᱫᱟ, ᱟᱯᱮᱭᱟᱜ ᱟᱡ ᱟᱡ ᱛᱮᱜᱮ ᱯᱟᱥᱚᱜᱼᱟ᱾ ᱟᱯᱮ ᱫᱚ ᱛᱷᱤᱨ ᱠᱚᱜ ᱛᱟᱵᱚᱱ, ᱞᱟᱹᱲᱦᱟᱹᱭ ᱨᱮᱱᱟᱜ ᱫᱚᱨᱠᱟᱨ ᱵᱟᱹᱱᱩᱜ ᱛᱟᱵᱚᱱᱟ᱾ ᱟᱯᱮ ᱛᱷᱤᱨ ᱠᱚᱜ ᱯᱮ, ᱦᱚᱲ ᱟᱞᱚᱯᱮ ᱦᱚᱨᱚᱵᱚᱨᱚ ᱠᱚᱣᱟ, ᱥᱟᱨᱱᱟ ᱟᱡ ᱛᱮᱜᱮ ᱯᱟᱥᱚᱜᱼᱟ᱾ ᱩᱱᱤ ᱦᱚᱸ ᱱᱟᱜ ᱩᱭᱦᱟᱹᱨ ᱠᱟᱫᱟᱭ ᱥᱟᱹᱨᱤ ᱥᱟᱨᱱᱟᱧ ᱯᱟᱥᱟ᱾ ᱟᱨ ᱵᱟᱱᱟᱨ ᱫᱚ ᱵᱟᱝ ᱦᱩᱭᱩᱜᱼᱟ, ᱵᱟᱱᱟᱨ ᱫᱚ ᱥᱟᱹᱨᱤ ᱥᱟᱨᱱᱟ ᱫᱚ ᱵᱟᱝ, ᱱᱚᱰᱮ ᱥᱟᱨᱱᱟ ᱜᱮ ᱯᱟᱥᱚᱜᱼᱟ᱾ ᱳᱭᱮᱥᱴ ᱵᱮᱝᱜᱚᱞ ᱨᱮ ᱯᱟᱥ ᱠᱮᱫᱟᱭ, ᱟᱨᱚᱭ ᱞᱟᱹᱭᱫᱟ ᱵᱟᱝ᱾ ᱟᱫᱚ ᱵᱟᱝ, ᱟᱫᱚ ᱥᱩᱵᱳᱫᱷ ᱦᱟᱸᱥᱫᱟ ᱛᱚ ᱮᱨᱯᱚᱨᱮ ᱚᱠᱟᱨᱮ ᱛᱟᱦᱮᱱ ᱡᱟᱭᱜᱟ ᱧᱟᱢᱟ, ᱩᱱᱤ ᱮᱠᱞᱟ ᱜᱮᱛᱚ ᱞᱟᱹᱭ ᱟᱠᱟᱫᱟᱭ ᱡᱳᱨ ᱡᱳᱨ ᱥᱩᱵᱳᱫᱷ ᱦᱟᱸᱥᱫᱟ᱾ ᱥᱩᱵᱳᱫᱷ ᱦᱟᱸᱥᱫᱟ ᱠᱟᱛᱷᱟ ᱫᱚ ᱪᱮᱫᱟᱜ ᱮᱢ ᱞᱟᱹᱭᱫᱟ? ᱤᱧᱟᱹᱜ ᱵᱟᱝ, ᱠᱟᱛᱷᱟ ᱥᱩᱵᱳᱫᱷ ᱞᱟᱹᱭ᱾ ᱦᱟᱸᱥᱫᱟ ᱵᱟᱨ ᱵᱟᱨ ᱞᱟᱹᱭ ᱟᱠᱟᱫᱟ ᱥᱳᱥᱟᱞ ᱢᱤᱰᱤᱭᱟ ᱨᱮ, ᱚᱠᱚᱭ ᱥᱟᱞᱟᱜ ᱮᱢ ᱨᱚᱲ ᱮᱫᱟ ᱟᱢ ᱫᱚ? ᱤᱧ ᱥᱟᱞᱟᱜ ᱮᱢ ᱨᱚᱲ ᱮᱫᱟ ᱥᱮ ᱥᱩᱵᱳᱫᱷ ᱦᱟᱸᱥᱫᱟ ᱥᱟᱞᱟᱜ ᱮᱢ ᱨᱚᱲ ᱮᱫᱟ? ᱚᱱᱟ ᱠᱟᱛᱷᱟ ᱡᱚᱠᱷᱚᱱ ᱞᱟᱹᱭ ᱠᱟᱱᱟ, ᱚᱱᱟ ᱢᱤᱰᱤᱭᱟ ᱨᱤᱧ ᱧᱮᱞ ᱟᱠᱟᱫᱟ, ᱥᱩᱵᱳᱫᱷ ᱦᱟᱸᱥᱫᱟ ᱮᱠᱞᱟ ᱛᱮᱜᱮ ᱞᱟᱹᱭ ᱠᱟᱫᱟᱭ, ᱥᱟᱨᱱᱟ ᱫᱚ ᱮᱴᱟᱜ ᱠᱚᱣᱟᱜ ᱠᱟᱱᱟ᱾ ᱟᱨ ᱟᱹᱫᱤᱵᱟᱹᱥᱤ ᱥᱟᱱᱛᱟᱲ ᱠᱚᱣᱟᱜ ᱫᱚ ᱥᱟᱹᱨᱤ ᱞᱟᱹᱭ ᱟᱠᱟᱫᱟ, ᱥᱟᱹᱨᱤ ᱫᱷᱚᱨᱚᱢ᱾ ᱦᱳᱭ ᱛᱚ, ᱮᱴᱟᱜ ᱠᱚᱜᱮ ᱛᱚᱠᱚ ᱧᱟᱢ ᱟᱠᱟᱫᱟ᱾ ᱱᱚᱰᱮ ᱦᱳᱭ ᱛᱚ, ᱟᱫᱚ ᱱᱚᱰᱮ ᱥᱩᱵᱳᱫᱷ ᱚᱠᱟᱨᱮ ᱛᱟᱦᱮᱱᱟ ᱡᱚᱠᱷᱚᱱ ᱧᱟᱢᱚᱜᱼᱟ ᱠᱳᱰ, ᱚᱠᱟᱨᱮ ᱛᱤᱨᱮ ᱦᱚᱨ ᱟᱛᱟᱭ ᱱᱚᱣᱟ ᱫᱤᱥᱚᱢ ᱠᱷᱚᱱᱟᱜ? ᱚᱱᱟ ᱢᱚᱪᱟ ᱵᱚᱱᱫᱚᱜ ᱛᱟᱭᱟ, ᱜᱩᱨᱩ ᱜᱚᱢᱠᱮ ᱚᱸᱰᱮ ᱴᱷᱤᱠ ᱨᱮᱜᱮ ᱟᱬᱜᱚᱱᱟᱭ᱾ ᱪᱮᱫ ᱯᱟᱞᱴᱟᱢ ᱵᱚᱠᱟᱜ ᱠᱟᱱᱟ? ᱤᱧ ᱪᱮᱫ ᱤᱧ ᱞᱟᱹᱭᱫᱟ, ᱟᱢ ᱟᱸᱡᱚᱢ ᱢᱮ ᱴᱷᱤᱠ ᱴᱷᱟᱠ᱾ ᱥᱩᱵᱳᱫᱷ ᱦᱟᱸᱥᱫᱟ ᱡᱟᱦᱟᱸᱭ ᱨᱚᱲ ᱠᱟᱫᱟ, ᱥᱩᱵᱳᱫᱷ ᱦᱟᱸᱥᱫᱟ ᱡᱟᱦᱟᱸᱭ ᱨᱚᱲ ᱠᱟᱫᱟ, ᱱᱚᱰᱮ ᱱᱩᱭ ᱥᱚᱨᱠᱟᱨ ᱡᱟᱦᱟᱸ ᱞᱮᱠᱟᱭ ᱯᱟᱥ ᱠᱟᱫᱟ, ᱪᱮᱫ ᱞᱮᱠᱟᱭ ᱯᱟᱥ ᱠᱟᱫᱟᱢ ᱵᱟᱲᱟᱭᱟ ᱠᱤ? ᱥᱟᱹᱨᱤ ᱥᱟᱨᱱᱟ᱾ ᱵᱟ, ᱪᱮᱫ ᱞᱮᱠᱟᱭ ᱯᱟᱥ ᱠᱟᱫᱟᱢ ᱞᱟᱹᱭ, ᱴᱷᱤᱠ ᱴᱷᱟᱠ ᱮᱢ ᱞᱟᱹᱭ ᱵᱩᱡᱷᱟᱹᱣ ᱦᱚᱪᱚ ᱫᱟᱲᱮᱭᱟᱹᱧᱟ? ᱩᱱᱤ ᱫᱚ ᱟᱵᱚᱨᱮᱱ ᱠᱚᱠᱚ ᱞᱟᱹᱞᱟᱹᱭ ᱠᱟᱱ ᱥᱩᱵᱳᱫᱷ ᱫᱚ ᱛᱟᱵᱚᱱᱟ᱾ ᱟᱵᱚᱨᱮᱱ ᱫᱚ ᱵᱟᱝ, ᱟᱢ ᱞᱟᱹᱭ ᱢᱮ, ᱟᱢ ᱤᱧ ᱞᱟᱹᱭᱟᱹᱧ ᱢᱮ ᱡᱮ ᱚᱠᱟ ᱞᱮᱠᱟᱭ ᱯᱟᱥ ᱠᱟᱫᱟ ᱱᱩᱭ᱾ ᱯᱟᱥ ᱢᱟᱱᱮ ᱱᱚᱰᱮ ᱠᱷᱚᱱ ᱵᱤᱞ ᱚᱠᱟ ᱞᱮᱠᱟᱭ ᱵᱷᱮᱡᱟ ᱟᱠᱟᱫᱟ ᱠᱮᱱᱫᱨᱚ ᱥᱚᱨᱠᱟᱨ ᱴᱷᱮᱱ ᱢᱚᱢᱚᱛᱟ ᱵᱮᱱᱟᱨᱡᱤ ᱥᱮ ᱢᱚᱢᱚᱛᱟ ᱨᱮᱱ ᱥᱚᱨᱠᱟᱨ ᱚᱠᱟ ᱞᱮᱠᱟ ᱠᱚ ᱵᱷᱮᱡᱟ ᱟᱠᱟᱫᱟ ᱠᱮᱱᱫᱨᱚ ᱥᱚᱨᱠᱟᱨ ᱴᱷᱮᱱ, ᱚᱱᱟ ᱤᱧ ᱞᱟᱹᱭᱟᱹᱧ ᱢᱮ ᱴᱷᱤᱠ ᱴᱷᱟᱠ᱾ ᱦᱮᱸ, ᱱᱚᱰᱮ ᱫᱚ ᱵᱷᱮᱡᱟ ᱟᱠᱟᱫᱟᱭ, ᱟᱵᱚ ᱵᱚᱱ ᱪᱟᱞᱟᱣ ᱮᱱᱟ ᱠᱳᱞᱠᱟᱛᱟ᱾ ᱤᱧ ᱫᱚ ᱚᱱᱟ ᱫᱚ ᱵᱟᱹᱧ ᱞᱟᱹᱭᱫᱟ, ᱪᱮᱫ ᱧᱩᱛᱩᱢ, ᱪᱮᱫ ᱠᱚᱭ ᱵᱷᱮᱡᱟ ᱟᱠᱟᱫᱟ ᱚᱱᱟ ᱞᱟᱹᱭᱟᱹᱧ ᱢᱮ᱾ ᱱᱚᱰᱮ ᱫᱚ ᱵᱟᱨᱭᱟ ᱱᱚᱣᱟ ᱳᱭᱮᱥᱴ ᱵᱮᱝᱜᱚᱞ ᱠᱷᱚᱱᱟᱜ ᱫᱚ ᱪᱟᱞᱟᱣ ᱟᱠᱟᱱ ᱥᱟᱹᱨᱤ ᱫᱷᱚᱨᱚᱢ, ᱥᱟᱨᱱᱟ ᱫᱷᱚᱨᱚᱢ, ᱥᱟᱹᱨᱤ ᱥᱟᱨᱱᱟ ᱵᱟᱱᱟᱨ ᱜᱮ᱾ ᱥᱟᱹᱨᱤ ᱥᱟᱨᱱᱟ ᱵᱟᱱᱟᱨ ᱜᱮ᱾ ᱚᱠᱟ ᱞᱮᱠᱟ ᱦᱳᱭ, ᱠᱟᱛᱮ, ᱟᱫᱚ ᱚᱠᱟ ᱞᱮᱠᱟ ᱠᱟᱛᱮ ᱵᱷᱮᱡᱟ ᱟᱠᱟᱫᱟᱭ? ᱦᱮᱸ? ᱚᱠᱚᱭ ᱠᱚᱣᱟᱜ ᱧᱩᱛᱩᱢ ᱛᱮ ᱥᱟᱹᱨᱤ ᱠᱚ, ᱚᱠᱚᱭ ᱠᱚᱣᱟᱜ ᱵᱟᱨᱭᱟ ᱵᱷᱮᱡᱟ ᱠᱮᱫ ᱫᱚ, ᱢᱤᱫ ᱦᱚᱲᱟᱜ ᱜᱮ ᱵᱟᱨᱭᱟ ᱵᱷᱮᱡᱟ ᱠᱮᱫᱟ? ᱵᱟᱝ, ᱟᱫᱚ ᱚᱸᱰᱮ ᱥᱩᱵᱳᱫᱷ ᱜᱚᱢᱠᱮ ᱞᱟᱹᱭ ᱟᱠᱟᱫᱟᱭ᱾ ᱪᱮᱫ ᱟᱨᱚ ᱥᱩᱵᱳᱫᱷ ᱜᱚᱢᱠᱮ? ᱞᱟᱹᱭᱫᱟᱹᱧ ᱥᱚᱨᱠᱟᱨ, ᱤᱧ ᱢᱚᱢᱚᱛᱟ ᱤᱧ ᱢᱮᱛᱟᱢ ᱠᱟᱱᱟ, ᱥᱩᱵᱳᱫᱷ ᱜᱚᱢᱠᱮ ᱫᱳᱥᱤ ᱠᱟᱱᱟ᱾ ᱞᱟᱹᱭᱫᱟᱹᱧ ᱚᱠᱟ ᱞᱮᱠᱟᱭ ᱵᱷᱮᱡᱟ ᱟᱠᱟᱫᱟ ᱚᱱᱟ ᱞᱟᱹᱭᱟᱹᱧ ᱢᱮ᱾ ᱥᱟᱹᱨᱤ ᱥᱟᱨᱱᱟ ᱫᱷᱚᱨᱚᱢ᱾ ᱦᱳᱭ ᱛᱚ, ᱟᱫᱚ ᱢᱤᱫ ᱦᱚᱲᱟᱜ ᱜᱮ? ᱚᱸᱰᱮ ᱜᱮᱛᱚ ᱠᱮᱯᱟᱥᱤᱴᱤ ᱫᱚ ᱞᱟᱜᱟᱣ ᱠᱟᱱᱟ᱾ ᱤᱧ ᱫᱚ ᱚᱱᱟᱧ ᱞᱟᱹᱭᱫᱟ, ᱢᱤᱫ ᱦᱚᱲᱟᱜ ᱜᱮ ᱵᱷᱮᱡᱟ ᱟᱠᱟᱫᱟ ᱠᱤ? ᱵᱟᱨᱭᱟ ᱫᱷᱚᱨᱚᱢᱮ ᱵᱷᱮᱡᱟᱭᱟ? ᱩᱱᱤ ᱫᱚ ᱵᱚᱠᱟ ᱪᱳᱫᱟ ᱠᱟᱱᱟᱭ ᱠᱤ? ᱵᱟᱝ, ᱵᱟᱨᱭᱟ ᱜᱮ ᱪᱟᱞᱟᱣ ᱟᱠᱟᱱᱟ ᱱᱚᱸᱰᱮ ᱠᱷᱚᱱᱟᱜ ᱫᱚ᱾ ᱦᱳᱭ ᱛᱚ, ᱟᱫᱚ ᱢᱤᱫ ᱦᱚᱲᱟᱜ ᱵᱷᱮᱡᱟ ᱟᱠᱟᱫᱟ ᱥᱮ ᱵᱟᱨ ᱦᱚᱲᱟᱜ ᱵᱷᱮᱡᱟ ᱟᱠᱟᱫᱟ, ᱚᱱᱟ ᱞᱟᱹᱭᱟᱹᱧ ᱢᱮᱥᱮ᱾ ᱟᱫᱚ ᱚᱱᱟ ᱜᱮᱛᱚ ᱜᱚᱢᱠᱮ, ᱱᱚᱣᱟ ᱢᱟ ᱵᱟᱢ ᱵᱟᱲᱟᱭᱟ? ᱤᱧ ᱦᱚᱸ ᱵᱟᱢ ᱵᱟᱲᱟᱭᱟ? ᱤᱧ ᱦᱚᱸ ᱱᱚᱰᱮ ᱫᱚ ᱥᱩᱵᱳᱫᱷ ᱡᱳᱨ ᱡᱳᱨ ᱞᱟᱹᱭ ᱠᱮᱫᱟ, ᱥᱟᱹᱨᱤ ᱫᱷᱚᱨᱚᱢ ᱫᱚ ᱥᱟᱱᱛᱟᱲᱟᱜ, ᱟᱨ ᱥᱟᱨᱱᱟ ᱫᱚ ᱮᱴᱟᱜ ᱠᱚᱣᱟᱜ ᱠᱟᱱᱟ᱾ ᱵᱚᱭᱦᱟ, ᱵᱟᱲᱟᱭᱟᱢ ᱥᱮ ᱵᱟᱝ ᱟᱢ, ᱚᱱᱟ ᱞᱟᱹᱭᱟᱹᱧ ᱢᱮᱥᱮ᱾ ᱥᱩᱵᱳᱫᱷ ᱤᱧ ᱞᱟᱹᱭᱟᱢ ᱠᱟᱱᱟ, ᱤᱧᱤᱧ ᱞᱟᱹᱭᱟᱢ ᱠᱟᱱᱟ, ᱵᱟᱲᱟᱭᱟᱹᱧ᱾ ᱟᱪᱪᱷᱟ, ᱥᱩᱵᱳᱫᱷ ᱵᱷᱮᱡᱟ ᱨᱤᱱᱤᱡ ᱠᱟᱱᱟᱭ ᱥᱮ ᱢᱚᱢᱚᱛᱟ ᱵᱷᱮᱡᱟ ᱨᱤᱱᱤᱡ ᱠᱟᱱᱟᱭ? ᱚᱠᱚᱭ ᱠᱟᱱᱟᱭ? ᱱᱚᱰᱮ ᱠᱷᱚᱱᱟᱜ ᱵᱟᱢ ᱚᱱᱠᱟ ᱞᱮᱠᱷᱟᱱ ᱚᱠᱚᱭ ᱦᱚᱸ ᱵᱟᱭ ᱵᱷᱮᱡᱟ ᱟᱨᱮ ᱵᱟᱵᱟ, ᱚᱠᱚᱭ ᱵᱷᱮᱡᱟᱭᱤᱡ ᱫᱚ ᱚᱠᱚᱭ ᱠᱟᱱᱟᱭ? ᱥᱩᱵᱳᱫᱷ ᱠᱟᱱᱟᱭ ᱠᱤ ᱥᱮ ᱟᱢ ᱠᱟᱱᱟᱢ ᱥᱮ ᱤᱧ ᱠᱟᱹᱱᱟᱹᱧ ᱥᱮ ᱢᱚᱢᱚᱛᱟ ᱠᱟᱱᱟᱭ? ᱚᱱᱟ ᱞᱟᱹᱭ ᱢᱮ᱾ ᱚᱸᱰᱮ ᱠᱷᱚᱱᱟᱜ ᱟᱵᱚ ᱢᱮᱢᱳᱨᱮᱱᱰᱟᱢ ᱵᱚᱱ ᱪᱟᱞ ᱠᱮᱫᱮᱭᱟ, ᱛᱟᱨᱯᱚᱨᱮ ᱢᱚᱢᱚᱛᱟ ᱠᱷᱚᱱᱟᱜ ᱦᱟᱸᱰᱮ ᱠᱩᱞ ᱠᱮᱫᱟᱭ ᱦᱳᱭ ᱛᱚ, ᱫᱤᱞᱞᱤᱛᱮ᱾ ᱚᱱᱟ ᱵᱷᱮᱡᱟ ᱠᱮᱫᱟ ᱚᱠᱚᱭ? CM᱾ CM, ᱴᱷᱤᱠ ᱜᱮᱭᱟ᱾ ᱛᱟᱦᱞᱮ ᱱᱚᱜᱼᱚᱭ ᱛᱚᱢ ᱞᱟᱹᱭᱮᱫ ᱛᱟᱞᱟᱝᱟ CM᱾ ᱟᱫᱚ CM ᱫᱚ ᱵᱚᱠᱟ ᱪᱳᱫᱟ ᱠᱟᱱᱟᱭ, ᱢᱤᱫ ᱦᱚᱲᱟᱜ ᱜᱮ ᱵᱟᱨᱭᱟ ᱵᱷᱮᱡᱟᱭ ᱛᱟᱢᱟ? ᱟᱢᱟᱜ ᱵᱟᱨᱭᱟ ᱡᱤᱱᱤᱥᱮ ᱵᱷᱮᱡᱟᱭᱟ? ᱱᱚᱰᱮ ᱛᱚ ᱯᱮᱯᱟᱨ ᱨᱮᱠᱚ ᱚᱞ ᱠᱮᱫᱟ ᱛᱚ ᱟᱵᱚᱨᱮᱱ ᱠᱚ, ᱦᱮᱸ᱾ ᱦᱳᱭ ᱛᱚ, ᱟᱫᱚ ᱵᱟᱨᱭᱟ ᱵᱟᱨᱭᱟ ᱠᱚ ᱵᱷᱮᱡᱟᱭᱟ, ᱟᱢᱟᱜ ᱵᱟᱨᱭᱟ ᱵᱷᱮᱡᱟᱭᱟ? ᱵᱟᱨᱭᱟ ᱫᱚ ᱵᱟᱝ ᱦᱩᱭᱩᱜᱼᱟ, ᱢᱤᱫᱴᱟᱝ ᱜᱮ ᱛᱚ ᱦᱩᱭᱩᱜᱼᱟ᱾ ᱟᱵᱚᱣᱟᱜ ᱡᱮ ᱥᱤᱠᱨᱤᱛᱤ, ᱵᱷᱟᱥᱟ ᱥᱤᱠᱨᱤᱛᱤ ᱵᱚᱱ ᱧᱟᱢ ᱠᱟᱫᱟ, ᱟᱨᱚ ᱥᱤᱠᱨᱤᱛᱤ ᱵᱚᱱ ᱧᱟᱢᱟ? ᱵᱟᱝ, ᱵᱟᱝ, ᱵᱟᱝ᱾ ᱛᱟᱦᱞᱮ ᱟᱨ ᱪᱤᱠᱟᱹᱛᱮᱢ ᱞᱟᱹᱭᱫᱟ ᱡᱮ ᱵᱟᱨᱭᱟ ᱵᱷᱮᱡᱟ ᱟᱠᱟᱫᱟᱭ? ᱱᱚᱰᱮ ᱠᱷᱚᱱᱟᱜ ᱫᱚ ᱵᱟᱨᱭᱟ ᱪᱟᱞᱟᱣ ᱟᱠᱟᱱ, ᱦᱟᱱᱮ ᱵᱤᱪᱟᱹᱨᱤᱡ ᱫᱚ ᱦᱳᱭ ᱛᱚ, ᱟᱫᱚ ᱢᱤᱫ ᱦᱚᱲᱟᱜ ᱥᱮ ᱵᱟᱨᱭᱟ? ᱤᱧ ᱞᱟᱹᱭᱫᱟᱹᱧ ᱴᱷᱤᱠ ᱟᱪᱷᱮ, ᱵᱟᱨᱭᱟᱭ ᱵᱷᱮᱡᱟ ᱟᱠᱟᱫᱟ, ᱟᱫᱚ ᱚᱱᱟ ᱵᱷᱮᱡᱟ ᱜᱮ ᱚᱠᱚᱭ ᱚᱠᱚᱭᱟᱜ ᱵᱷᱮᱡᱟ ᱟᱠᱟᱫᱟ? ᱟᱢᱟᱜ ᱢᱤᱫ ᱦᱚᱲᱟᱜ ᱜᱮ ᱵᱟᱨᱭᱟ ᱵᱷᱮᱡᱟ ᱟᱠᱟᱫᱟᱭ ᱥᱮ ᱵᱷᱤᱱᱟᱹ ᱵᱷᱤᱱᱟᱹ ᱵᱷᱮᱡᱟ ᱟᱠᱟᱫᱟᱭ? ᱟᱪᱪᱷᱟ, ᱟᱢ ᱢᱟᱥᱮ ᱞᱟᱹᱭ ᱛᱟᱞᱟᱝ ᱢᱮ ᱱᱚᱣᱟ ᱠᱷᱚᱵᱚᱨ ᱴᱟᱜ᱾ ᱦᱳᱭ, ᱟᱫᱚ ᱟᱢ ᱞᱟᱝ ᱠᱩᱞᱤᱭᱮᱫ ᱢᱮᱭᱟ, ᱟᱢ ᱵᱟᱲᱟᱭ ᱛᱟᱢ ᱛᱤᱱᱟᱹᱜ ᱜᱟᱱ, ᱦᱮᱸ? ᱵᱟᱢ ᱵᱟᱰᱟᱭ ᱠᱷᱟᱱ ᱞᱟᱹᱭ ᱮᱢ ᱠᱟᱱ ᱛᱟᱞᱟᱝ, ᱟᱸᱡᱚᱢ ᱢᱮ᱾ ᱢᱟ, ᱢᱟ, ᱞᱟᱹᱭᱟᱹᱧ ᱛᱟᱞᱟᱝ ᱢᱮ, ᱢᱟ᱾ ᱛᱟᱨᱯᱚᱨᱮ ᱤᱧᱤᱧ ᱞᱟᱹᱭᱟᱢ ᱠᱟᱱ ᱛᱟᱞᱟᱝ᱾ ᱟᱨ ᱚᱱᱟ ᱟᱢ ᱛᱟᱨᱯᱚᱨ ᱯᱚᱨᱮ ᱫᱚ ᱟᱞᱚᱢ ᱞᱟᱹᱭᱟ, ᱛᱟᱨᱯᱚᱨ ᱫᱚ ᱟᱞᱚᱢ ᱞᱟᱹᱭᱟ, ᱛᱟᱦᱞᱮ ᱱᱤᱛᱚᱜ ᱨᱮᱜᱮ ᱞᱟᱹᱭ ᱢᱮ, ᱢᱟ᱾ ᱛᱟᱨᱯᱚᱨ ᱫᱚ ᱤᱧ ᱴᱷᱮᱱ ᱟᱸᱡᱚᱢ ᱠᱟᱛᱮ ᱦᱟᱱᱟ ᱱᱚᱣᱟᱢ ᱞᱟᱹᱭᱟ, ᱚᱱᱠᱟ ᱫᱚ ᱵᱟᱝ ᱠᱟᱱᱟ᱾ ᱟᱢ ᱫᱚ, ᱟᱢ ᱱᱤᱛᱚᱜ ᱡᱩᱫᱤᱢ ᱵᱟᱰᱟᱭ ᱛᱟᱞᱟᱝ ᱠᱷᱟᱱ ᱞᱟᱹᱭ ᱢᱮ, ᱟᱨ ᱡᱩᱫᱤ ᱵᱟᱢ ᱵᱟᱰᱟᱭ ᱛᱟᱞᱟᱝᱟ, ᱛᱟᱦᱞᱮ ᱠᱷᱟᱱ ᱤᱧ ᱞᱟᱹᱭᱟ, ᱟᱢ ᱟᱸᱡᱚᱢ ᱢᱮ᱾ ᱟᱨ ᱵᱟᱠᱷᱟᱱ ᱟᱪᱪᱷᱟ, ᱢᱟ, ᱟᱢ ᱜᱮ ᱢᱟ, ᱟᱢ ᱜᱮ ᱢᱟ ᱞᱟᱹᱭ ᱛᱟᱞᱟᱝ ᱢᱮ, ᱤᱧ ᱫᱚ ᱵᱟᱹᱧ ᱞᱟᱹᱭ ᱛᱟᱞᱟᱝ, ᱚᱱᱟ ᱚᱸᱰᱮ ᱫᱚ ᱚᱱᱟ ᱵᱷᱮᱡᱟ ᱴᱷᱮᱱ ᱫᱚ ᱟᱢ ᱜᱮ ᱞᱟᱹᱭ ᱛᱟᱞᱟᱝ ᱢᱮ ᱢᱟ᱾ ᱟᱨ ᱵᱟᱢ ᱵᱟᱰᱟᱭ ᱠᱷᱟᱱ ᱞᱟᱹᱭ ᱢᱮ, ᱤᱧ ᱟᱸᱡᱚᱢ ᱛᱟᱞᱟᱝ ᱢᱮ᱾ ᱦᱮᱸ, ᱤᱧᱤᱧ ᱟᱸᱡᱚᱢᱮᱫ ᱛᱟᱞᱟᱝᱟ, ᱢᱟ᱾ ᱱᱚᱰᱮ ᱵᱤᱞ ᱡᱚᱠᱷᱚᱱ ᱯᱟᱥ, ᱢᱟᱱᱮ ᱯᱟᱥ ᱠᱟᱛᱮ ᱠᱚ ᱵᱷᱮᱡᱟ ᱠᱮᱫᱟ ᱦᱟᱸᱰᱮ, ᱱᱚᱰᱮ ᱠᱷᱚᱱ ᱠᱚ ᱵᱷᱮᱡᱟ ᱠᱮᱫᱟ, ᱚᱱᱟ ᱨᱮᱫᱚ ᱟᱯᱮ ᱫᱚ ᱵᱟᱯᱮ ᱞᱟᱹᱲᱦᱟᱹᱭ ᱠᱮᱫᱟ᱾ ᱟᱢᱤᱧ ᱫᱳᱥᱮᱫ ᱢᱮᱭᱟ, ᱵᱤᱥᱮᱥ ᱠᱟᱛᱮ ᱟᱢ ᱡᱚᱠᱷᱚᱱ ᱥᱟᱨᱱᱟᱢ ᱞᱟᱹᱭᱚᱜ ᱠᱟᱱᱟ ᱥᱮ, ᱟᱢ ᱦᱚᱸ ᱵᱟᱢ ᱞᱟᱹᱲᱦᱟᱹᱭ ᱞᱮᱫᱟ᱾ ᱟᱫᱚ ᱦᱳ, ᱵᱟᱯᱮ ᱞᱟᱹᱲᱦᱟᱹᱭ ᱞᱮᱫᱟ, ᱟᱨ ᱵᱤᱞ ᱫᱚ ᱪᱟᱞᱟᱣᱮᱱ ᱛᱟᱯᱮᱭᱟ, ᱚᱱᱟ ᱦᱚᱸ ᱵᱤᱨᱟᱴ ᱵᱷᱟᱜᱽᱜᱚ ᱠᱟᱱᱟ, ᱵᱤᱨᱟᱴ ᱦᱚᱭ ᱛᱮᱜᱮ ᱪᱟᱞᱟᱣᱮᱱ ᱛᱟᱯᱮ, ᱱᱟᱯᱟᱭ ᱠᱟᱛᱷᱟ ᱚᱱᱟ ᱦᱚᱸ᱾